ᱟᱹᱞᱤᱧ ᱵᱟᱨ ᱥᱮᱴ ᱦᱟᱛᱟᱣ ᱦᱩᱭᱱᱟ, ᱟᱨ ᱚᱱᱟ ᱫᱚ ᱢᱤᱫᱴᱮᱱ 200 ᱴᱟᱠᱟ ᱛᱮ ᱯᱟᱲᱟᱣ ᱟᱹᱞᱤᱧᱟ᱾ ᱟᱨ ᱮᱠᱪᱩᱭᱮᱞᱤ ᱫᱟᱢ ᱫᱚ ᱦᱟᱸᱜ ᱵᱮᱥᱤ ᱠᱚ ᱫᱟᱢ ᱠᱮᱭᱟ, ᱟᱫᱚ ᱚᱱᱟ ᱦᱤᱥᱟᱹᱵ ᱛᱮ ᱟᱯᱮ ᱠᱚᱢ ᱦᱚᱪᱚ ᱫᱟᱲᱮ ᱠᱚᱣᱟ ᱚᱸᱰᱮ᱾ ᱟᱫᱚ ᱱᱤᱭᱟᱹ ᱠᱚᱜᱮ ᱧᱮᱞ ᱠᱚ ᱦᱩᱭᱱᱟ, ᱟᱨ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱴᱷᱤᱠ ᱜᱮᱭᱟ, ᱟᱨ ᱱᱤᱭᱟᱹ ᱠᱚᱜᱮ ᱠᱩᱥᱤ ᱩᱫᱩᱜ ᱧᱚᱜ ᱯᱮᱭᱟ᱾ ঝাড়খণ্ড। ঝাড়খণ্ড না? আর কি ডিস্ট্রিক্ট পড়ছে? দেওঘর। দেওঘর না? তো অত দূর থেকে এসেছো? এখানে থাকি। ᱱᱚᱰᱮ ᱯᱮ ᱧᱮᱞ ᱫᱟᱲᱮᱭᱟᱜ ᱠᱟᱱᱟ, ᱟᱭᱢᱟ ᱯᱚᱦᱟ ᱠᱚᱠᱚ ᱟᱹᱜᱩ ᱠᱟᱫᱟ, ᱯᱷᱤᱨ ᱱᱚᱰᱮ ᱠᱚᱯᱷᱤ ᱦᱮᱱᱟᱜᱼᱟ, ᱯᱷᱤᱨ ᱱᱚᱣᱟ ᱫᱚ ᱱᱟᱦᱟᱜ ᱵᱤᱞᱟᱹᱛᱤ ᱠᱟᱱᱟ᱾ ᱟᱫᱚ ᱱᱚᱜᱼᱚ ᱱᱚᱝᱠᱟ ᱪᱟᱨᱟ ᱠᱚᱠᱚ ᱟᱹᱜᱩ ᱠᱟᱫᱟ᱾ কেমন আছো তাহলে? ভালো আছি। ঘর বাড়ি তাহলে তোমার কোথায় হচ্ছে? এই না। তো এইখানে মানে তুমি যখন দোকান করেছো, তো এটা কতদিন থেকে করছো? আমি তো এই 15 বছর, বাবা 40 বছর থেকে করছে। ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱤᱭᱩ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱮᱠᱪᱩᱭᱮᱞᱤ ᱛᱮᱦᱮᱧ ᱫᱚ ᱢᱤᱫᱴᱮᱡ ᱡᱟᱭᱜᱟᱧ ᱥᱮᱱᱚᱜ ᱠᱟᱱᱟ, ᱡᱟᱦᱟᱸ ᱫᱚ ᱦᱟᱹᱴᱤᱭᱟᱹ ᱠᱟᱱᱟ᱾ ᱟᱫᱚ ᱦᱟᱹᱴᱤᱭᱟᱹ ᱮᱠᱪᱩᱭᱮᱞᱤ ᱛᱮᱦᱮᱧ ᱫᱚ ᱥᱮᱱ ᱩᱛᱟᱹᱨ ᱦᱩᱭᱩᱜ ᱠᱟᱱᱟ᱾ ᱟᱨ ᱢᱮᱱ ᱵᱟᱛ ᱠᱟᱱᱟ, ᱠᱤᱪᱷᱩ ᱠᱟᱹᱢᱤ ᱦᱮᱱᱟᱜᱼᱟ ᱚᱸᱰᱮ᱾ ᱟᱨ ᱢᱟᱱᱮ ᱦᱟᱹᱴᱤᱭᱟᱹ ᱞᱮᱠᱟᱱ ᱫᱤᱱ ᱨᱮ ᱢᱟᱱᱮ ᱟᱞᱮ ᱥᱮᱫ ᱠᱷᱚᱱ ᱫᱚ ᱩᱱᱠᱩ ᱡᱟᱦᱟᱸ ᱵᱚᱞ ᱠᱚᱠᱚ ᱥᱤᱞᱟᱹᱭ ᱠᱚᱣᱟ, ᱢᱩᱪᱤ ᱠᱚᱠᱚ ᱫᱩᱲᱩᱵ ᱛᱮ, ᱟᱫᱚ ᱚᱸᱰᱮ ᱜᱮ ᱥᱮᱱ ᱩᱛᱟᱹᱨ ᱦᱩᱭᱩᱜ ᱠᱟᱱᱟ ᱵᱚᱞ ᱠᱚ ᱥᱤᱞᱟᱹᱭ ᱦᱚᱪᱚ ᱵᱟᱠᱷᱨᱟ ᱛᱮ᱾ ᱟᱫᱚ ᱵᱚᱞ ᱠᱤᱪᱷᱩ ᱯᱷᱟᱴᱟᱣ ᱧᱚᱜ ᱠᱟᱱᱟ, ᱟᱫᱚ ᱚᱱᱟᱜᱮ ᱤᱫᱤ ᱩᱛᱟᱹᱨ ᱦᱩᱭᱩᱜ ᱠᱟᱱᱟ᱾ ᱟᱨ ᱱᱤᱛᱚᱜ ᱤᱧ ᱠᱤᱪᱷᱩ ᱠᱷᱚᱱ ᱵᱟᱫᱽ ᱨᱮ ᱱᱚᱸᱰᱮ ᱠᱷᱚᱱᱤᱧ ᱩᱰᱩᱠᱚᱜᱼᱟ, ᱨᱮᱰᱤ ᱵᱟᱲᱟ ᱫᱚ ᱦᱩᱭ ᱩᱛᱟᱹᱨ ᱮᱱᱟ᱾ ᱟᱨ ᱚᱱᱟ ᱡᱟᱦᱟᱸᱧ ᱥᱮᱱᱚᱜ ᱠᱟᱱᱟ ᱦᱟᱸᱜ ᱦᱟᱹᱴᱤᱭᱟᱹ ᱫᱚ, ᱚᱱᱟ ᱫᱚ ᱳᱭᱮᱥᱴ ᱵᱮᱝᱜᱚᱞ ᱮᱨᱤᱭᱟ ᱯᱟᱲᱟᱜ ᱠᱟᱱᱟ᱾ ᱟᱨ ᱛᱮᱦᱮᱧ ᱫᱚ ᱫᱤᱱ ᱫᱚ ᱱᱟᱦᱟᱜ ᱨᱚᱵᱤᱵᱟᱨ ᱠᱟᱱᱟ᱾ ᱟᱫᱚ ᱚᱸᱰᱮ ᱜᱮ ᱥᱮᱱ ᱩᱛᱟᱹᱨ ᱦᱩᱭᱩᱜ ᱠᱟᱱᱟ᱾ ᱟᱨ ᱱᱤᱛᱚᱜ ᱠᱤᱪᱷᱩ ᱩᱰᱩᱠ ᱩᱛᱟᱹᱨ ᱦᱩᱭᱩᱜᱼᱟ᱾ ᱟᱨ ᱥᱮᱱᱚᱜ ᱟᱵᱚᱱ ᱚᱸᱰᱮ ᱜᱮ᱾ ᱟᱨ ᱧᱮᱞ ᱟᱵᱚᱱ ᱪᱮᱫ ᱞᱮᱠᱟ ᱦᱟᱹᱴᱤᱭᱟᱹ ᱠᱚ ᱟᱞᱮ ᱥᱮᱱᱟᱜ ᱛᱟᱦᱮᱱ ᱠᱟᱱᱟ, ᱚᱱᱟ ᱠᱚ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱟᱯᱮ ᱵᱷᱤᱰᱤᱭᱳ ᱨᱮ ᱠᱚᱱᱴᱤᱱᱤᱭᱩ ᱯᱮ ᱡᱚᱲᱟᱣ ᱛᱟᱦᱮᱱ ᱛᱟᱵᱚᱱᱟ᱾ ᱟᱨ ᱠᱤᱪᱷᱩ ᱵᱚᱞ ᱠᱚ ᱱᱟᱦᱟᱜ ᱤᱧ ᱩᱫᱩᱜ ᱧᱚᱜ ᱟᱯᱮ ᱠᱟᱱᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱚ ᱠᱟᱱᱟ᱾ ᱟᱨ ᱱᱚᱸᱰᱮ ᱱᱟᱦᱟᱜ ᱵᱚᱞ ᱦᱮᱱᱟᱭᱟ, ᱟᱨ ᱠᱤᱪᱷᱩ ᱱᱚᱸᱰᱮ ᱚᱲᱮᱡ ᱧᱚᱜ ᱠᱟᱱᱟ᱾ ᱟᱫᱚ ᱱᱚᱜᱼᱚ ᱱᱤᱭᱟᱹ ᱜᱮ ᱥᱤᱞᱟᱹᱭ ᱦᱚᱪᱚ ᱵᱟᱠᱷᱨᱟ ᱛᱤᱧ ᱥᱮᱱᱚᱜ ᱠᱟᱱᱟ᱾ ᱟᱨ ᱱᱚᱛᱮ ᱫᱚ ᱫᱟᱜ ᱡᱟᱨᱠᱤᱱ ᱠᱚᱧ ᱛᱚᱞ ᱠᱟᱫᱟ᱾ ᱟᱨ ᱥᱠᱩᱴᱤ ᱛᱮᱜᱮ ᱱᱟᱦᱟᱜ ᱛᱮᱦᱮᱧ ᱫᱚᱧ ᱥᱮᱱᱚᱜᱼᱟ᱾ ᱟᱫᱚ ᱱᱚᱜᱼᱚ ᱱᱚᱝᱠᱟ ᱱᱤᱛᱚᱜ ᱥᱮᱱ ᱩᱛᱟᱹᱨ ᱦᱩᱭᱩᱜᱼᱟ᱾ ᱢᱮᱱ ᱠᱟᱢ ᱫᱚ ᱠᱟᱱᱟ ᱦᱟᱸᱜ ᱱᱤᱭᱟᱹ ᱵᱚᱞ ᱜᱮ ᱥᱤᱞᱟᱹᱭ ᱦᱚᱪᱚ ᱵᱟᱠᱷᱨᱟ ᱛᱤᱧ ᱥᱮᱱᱚᱜ ᱠᱟᱱᱟ᱾ ᱟᱫᱚ ᱴᱷᱤᱠ ᱜᱮᱭᱟ, ᱥᱮᱱᱚᱜ ᱟᱵᱚᱱ᱾ ᱟᱨ ᱠᱤᱪᱷᱩ ᱟᱯᱮ ᱚᱱᱟ ᱠᱚᱧ ᱫᱮᱠᱷᱟᱣ ᱟᱯᱮᱭᱟ, ᱦᱟᱹᱴᱤᱭᱟᱹ ᱠᱚ ᱪᱮᱫ ᱞᱮᱠᱟ ᱛᱟᱦᱮᱱ ᱠᱟᱱᱟ ᱱᱟᱦᱟᱜ᱾ ᱟᱨ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱠᱚᱵᱚᱱ ᱮᱛᱚᱦᱚᱵ ᱞᱮᱜᱮ᱾ ᱟᱨ ᱯᱷᱟᱭᱱᱟᱞᱤ ᱛᱚᱵᱮ ᱱᱤᱛᱚᱜ ᱥᱮᱴᱮᱨ ᱩᱛᱟᱹᱨ ᱦᱩᱭᱱᱟ, ᱟᱨ ᱡᱟᱦᱟᱸ ᱦᱟᱹᱴᱤᱭᱟᱹ ᱤᱧ ᱥᱮᱱᱚᱜ ᱠᱟᱱ ᱛᱟᱦᱮᱸ ᱠᱟᱱᱟ, ᱡᱟᱦᱟᱸᱧ ᱞᱟᱹᱭᱟᱫ ᱯᱮ ᱛᱟᱦᱮᱸ ᱠᱟᱱᱟ ᱵᱷᱤᱰᱤᱭᱳ ᱨᱮ, ᱟᱨ ᱚᱱᱟ ᱦᱟᱹᱴᱤᱭᱟᱹ ᱱᱤᱛᱚᱜ ᱦᱮᱡ ᱩᱛᱟᱹᱨ ᱦᱩᱭᱱᱟ᱾ ᱟᱨ ᱠᱤᱪᱷᱩ ᱟᱯᱮ ᱚᱱᱟ ᱠᱚᱧ ᱩᱫᱩᱜ ᱧᱚᱜ ᱯᱮᱭᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱣᱟ ᱦᱟᱹᱴᱤᱭᱟᱹ ᱠᱟᱱᱟ ᱱᱚᱛᱮ ᱫᱚ᱾ ᱟᱨ ᱮᱠᱪᱩᱭᱮᱞᱤ ᱱᱚᱛᱮ ᱠᱷᱚᱱ ᱮᱱᱴᱟᱨ ᱱᱟᱦᱟᱜ ᱦᱩᱭᱱᱟ᱾ ᱟᱨ ᱱᱚᱰᱮ ᱠᱷᱚᱱ ᱢᱮᱱ ᱜᱮᱴ ᱠᱟᱱᱟ ᱱᱤᱭᱟᱹᱴᱟᱜ ᱫᱚ᱾ ᱟᱨ ᱜᱟᱹᱰᱤ ᱠᱚᱫᱚ ᱱᱚᱣᱟ ᱱᱟᱠᱷᱟ ᱨᱮ ᱯᱟᱨᱠ ᱵᱟᱲᱟ ᱦᱩᱭᱱᱟ, ᱱᱚᱣᱟ ᱜᱮᱨᱮᱡᱽ ᱦᱮᱱᱟᱜᱼᱟ᱾ ᱟᱫᱚ ᱱᱚᱝᱠᱟ ᱞᱮᱠᱟ ᱱᱤᱛᱚᱜ ᱛᱤᱭᱳᱜ ᱩᱛᱟᱹᱨ ᱦᱩᱭᱱᱟ᱾ ᱟᱨ ᱱᱚᱣᱟ ᱡᱟᱦᱟᱸ ᱦᱟᱹᱴᱤᱭᱟᱹ ᱠᱟᱱᱟ, ᱱᱚᱣᱟ ᱫᱚ ᱜᱚᱨᱟᱱᱰᱤ ᱦᱟᱹᱴᱤᱭᱟᱹ ᱠᱚ ᱢᱮᱛᱟᱜᱼᱟ, ᱟᱨ ᱡᱟᱦᱟᱸ ᱫᱚ ᱯᱚᱱᱚᱲᱤᱭᱟᱹ ᱦᱚᱸᱠᱚ ᱢᱮᱛᱟᱜᱼᱟ᱾ ᱟᱨ ᱠᱤᱪᱷᱩ ᱱᱚᱰᱮ ᱯᱮ ᱧᱮᱞ ᱫᱟᱲᱮᱭᱟᱜ ᱠᱟᱱᱟ, ᱚᱸᱰᱮ ᱯᱚᱱᱚᱲᱤᱭᱟᱹ ᱚᱞ ᱦᱮᱱᱟᱜᱼᱟ᱾ ᱟᱫᱚ ᱫᱮᱞᱟ, ᱱᱤᱭᱟᱹ ᱦᱟᱹᱴᱤᱭᱟᱹ ᱵᱚᱱ ᱮᱱᱴᱟᱨᱟ᱾ ᱟᱨ ᱠᱤᱪᱷᱩ ᱱᱚᱝᱠᱟ ᱞᱮᱠᱟ ᱮᱨᱤᱭᱟ ᱦᱮᱱᱟᱜᱼᱟ ᱱᱚᱸᱰᱮ ᱫᱚ᱾ ᱟᱨ ᱯᱟᱹᱦᱤᱞ ᱨᱮ ᱱᱚᱛᱮ ᱠᱷᱚᱱ ᱢᱤᱫᱴᱮᱡ ᱜᱮᱴ ᱦᱮᱱᱟᱜᱼᱟ ᱦᱟᱸᱜ ᱵᱚᱞᱚ ᱵᱟᱠᱷᱨᱟ, ᱟᱨ ᱤᱥᱠᱮ ᱵᱟᱫ ᱱᱚᱣᱟᱴᱟᱜ ᱦᱮᱱᱟᱜᱼᱟ ᱢᱮᱱ ᱜᱮᱴ ᱫᱚ᱾ ᱟᱨ ᱱᱚᱛᱮ ᱤᱧ ᱥᱟᱶᱛᱮ ᱦᱮᱱᱟᱭᱟ ᱨᱟᱡᱮᱥ, ᱟᱨ ᱱᱚᱛᱮ ᱦᱮᱱᱟᱭᱟ ᱞᱚᱠᱷᱚᱱ᱾ ᱢᱟ ᱛᱚᱵᱮ ᱟᱵᱮᱱ ᱦᱚᱸ ᱡᱟᱦᱟᱱᱟᱜ ᱞᱟᱹᱭ ᱜᱚᱫ ᱠᱟᱜ ᱵᱮᱱ᱾ ᱪᱮᱫ ᱞᱮᱠᱟ ᱦᱮᱱᱟᱜ ᱵᱮᱱᱟ ᱛᱚᱵᱮ? ᱦᱮᱸ, ᱢᱟᱡᱟᱲ ᱜᱮ, ᱟᱢ ᱜᱮ? ᱟᱨ ᱟᱹᱰᱤ ᱫᱤᱱ ᱠᱷᱚᱱ ᱫᱮᱠᱷᱟ ᱥᱩᱱᱟ ᱵᱟᱝ ᱦᱩᱭᱩᱜ ᱠᱟᱱᱟ, ᱤᱧ ᱦᱚᱸ ᱢᱚᱡᱽ ᱫᱚ ᱢᱚᱡᱽ ᱜᱮ ᱦᱤᱱᱟᱹᱧᱟ᱾ ᱟᱨ ᱛᱚᱵᱮ ᱱᱚᱛᱮ ᱦᱟᱹᱴᱤᱭᱟᱹ ᱦᱟᱛᱟᱣ ᱦᱩᱭᱩᱜ ᱠᱟᱱᱟ, ᱥᱚᱵᱽᱡᱤ ᱠᱚ ᱦᱟᱛᱟᱣ᱾ ᱪᱮᱫ ᱠᱚᱵᱮᱱ ᱦᱟᱛᱟᱣ ᱠᱮᱫᱟ ᱛᱚᱵᱮ? ᱦᱮᱸ, ᱟᱹᱞᱩ ᱯᱮᱸᱭᱟᱡᱽ ᱠᱚᱞᱮ ᱦᱟᱛᱟᱣ ᱠᱟᱫᱟ᱾ ᱟᱨ ᱱᱚᱝᱠᱟ ᱞᱮᱠᱟ ᱱᱩᱠᱤᱱ ᱠᱤᱱ ᱦᱟᱛᱟᱣ ᱧᱚᱜ ᱠᱟᱫᱟ ᱚᱸᱰᱮ᱾ ᱥᱤᱞᱟᱹᱭ ᱞᱤᱧ ᱦᱮᱡ ᱠᱟᱱ ᱛᱟᱦᱮᱱᱟ᱾ ᱟᱨ ᱵᱚᱞ ᱥᱤᱞᱟᱹᱭ ᱢᱟ ᱦᱩᱭᱩᱜ ᱜᱮ ᱦᱟᱸᱜ, ᱚᱸᱰᱮ ᱜᱮ ᱥᱮᱱ ᱩᱛᱟᱹᱨ ᱦᱩᱭᱩᱜᱼᱟ ᱱᱤᱛᱚᱜ ᱫᱚ ᱦᱟᱸᱜ᱾ ᱟᱨ ᱴᱷᱤᱠ ᱜᱮᱭᱟ ᱛᱚᱵᱮ, ᱟᱨ ᱫᱮᱞᱟ ᱦᱟᱹᱴᱤᱭᱟᱹ ᱥᱮᱫ ᱵᱚᱱ ᱵᱚᱞᱚ ᱵᱟᱲᱟ ᱞᱮᱱ ᱜᱮ ᱟᱨ ᱵᱚᱱ ᱧᱮᱞᱟ ᱪᱮᱫ ᱞᱮᱠᱟ ᱛᱟᱦᱮᱱ ᱠᱟᱱᱟ ᱦᱟᱹᱴᱤᱭᱟᱹ ᱨᱮ, ᱟᱨ ᱠᱤᱪᱷᱩ ᱮᱨᱤᱭᱟ ᱠᱚ ᱟᱯᱮᱧ ᱩᱫᱩᱜ ᱯᱮᱭᱟ ᱦᱟᱹᱴᱤᱭᱟᱹ ᱟᱞᱮ ᱥᱮᱱᱟᱜ ᱪᱮᱫ ᱞᱮᱠᱟ ᱛᱟᱦᱮᱱ ᱛᱮ᱾ ᱟᱨ ᱫᱮᱞᱟ ᱛᱚᱵᱮ ᱟᱯᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟᱱ ᱱᱤᱛᱚᱜ ᱥᱤᱞᱟᱹᱭ ᱵᱟᱠᱷᱨᱟ ᱛᱮ ᱦᱮᱡ ᱦᱩᱭᱱᱟ᱾ ᱟᱨ ᱱᱚᱰᱮ ᱱᱤᱛᱚᱜ ᱱᱩᱭ ᱦᱚᱸ ᱢᱤᱫᱴᱮᱡ ᱵᱩᱴ ᱥᱮ ᱥᱤᱞᱟᱹᱭᱮᱫᱟ, ᱟᱨ ᱱᱚᱰᱮ ᱠᱚ ᱮᱢ ᱦᱚᱴᱚ ᱟᱠᱟᱫᱮᱭᱟ᱾ ᱟᱨ ᱠᱤᱪᱷᱩ ᱱᱚᱝᱠᱟ ᱞᱮᱠᱟ ᱵᱚᱞᱤᱧ ᱟᱹᱜᱩ ᱟᱠᱟᱫᱮᱭᱟ ᱱᱚᱰᱮ ᱥᱤᱞᱟᱹᱭ ᱦᱚᱪᱚ ᱵᱟᱠᱷᱨᱟ ᱛᱮ᱾ ᱟᱨ ᱱᱚᱛᱮ ᱦᱮᱱᱟᱜ ᱠᱚᱣᱟ ᱟᱨᱦᱚᱸ ᱥᱤᱞᱟᱹᱭ ᱵᱟᱠᱷᱨᱟ, ᱯᱷᱤᱨ ᱱᱚᱣᱟ ᱱᱟᱠᱷᱟ ᱦᱚᱸ ᱦᱮᱱᱟᱜ ᱠᱚᱣᱟ, ᱟᱨ ᱱᱚᱣᱟ ᱠᱚᱨᱮ ᱠᱚ ᱥᱤᱞᱟᱹᱭ ᱵᱟᱲᱟᱭᱮᱫ ᱠᱚᱣᱟ᱾ ᱟᱨ ᱠᱤᱪᱷᱩ ᱱᱚᱣᱟ ᱫᱚ ᱱᱟᱦᱟᱜ ᱮᱴᱟᱜ ᱱᱟᱠᱷᱟᱧ ᱦᱮᱡ ᱟᱠᱟᱱᱟ, ᱮᱱᱴᱟᱨ ᱵᱟᱲᱟ ᱠᱟᱛᱮ ᱱᱚᱣᱟ ᱫᱚ ᱞᱟᱥᱴ ᱱᱟᱠᱷᱟᱧ ᱦᱮᱡ ᱟᱠᱟᱱᱟ᱾ ᱟᱨ ᱠᱤᱪᱷᱩ ᱱᱚᱣᱟ ᱱᱟᱠᱷᱟ ᱮᱨᱤᱭᱟ ᱯᱮ ᱧᱮᱞ ᱫᱟᱲᱮᱭᱟᱜ ᱠᱟᱱᱟ, ᱱᱚᱝᱠᱟ ᱞᱮᱠᱟ ᱦᱮᱱᱟᱜᱼᱟ᱾ ᱟᱫᱚ ᱴᱷᱤᱠ ᱜᱮᱭᱟ, ᱱᱤᱛᱚᱜ ᱵᱚᱱ ᱥᱤᱞᱟᱹᱭ ᱵᱟᱲᱟ ᱦᱚᱪᱚ ᱞᱟᱹᱜᱤᱫ, ᱟᱨ ᱱᱟᱦᱟᱜ 20 ᱴᱟᱠᱟ ᱞᱟᱜᱟᱜ ᱠᱟᱱᱟ ᱱᱤᱭᱟᱹ ᱨᱮᱫᱚ᱾ ᱟᱫᱚ ᱚᱱᱟ ᱠᱚᱦᱚᱸ ᱵᱚᱱ ᱧᱮᱞᱟ, ᱟᱨ ᱪᱮᱫ ᱞᱮᱠᱟ ᱥᱤᱞᱟᱹᱭᱮᱫᱟ ᱦᱟᱸᱜ, ᱥᱩᱛᱟᱹᱢ ᱠᱚᱫᱚ ᱦᱟᱸᱜ ᱢᱚᱡᱽ ᱥᱩᱛᱟᱹᱢ ᱜᱮ ᱥᱤᱞᱟᱹᱭ ᱦᱚᱪᱚᱭ ᱦᱩᱭᱩᱜᱼᱟ, ᱡᱮ ᱚᱱᱮ ᱴᱤᱠᱟᱹᱣ ᱧᱚᱜᱚᱜ᱾ ᱟᱨ ᱵᱚᱞ ᱠᱚᱫᱚ ᱵᱟᱵᱚᱱ ᱦᱟᱛᱟᱣ ᱫᱟᱲᱮᱭᱟᱜ ᱠᱟᱱᱟ ᱟᱵᱚ ᱫᱚ, ᱢᱟᱱᱮ ᱩᱱᱟᱹᱜ ᱯᱚᱭᱥᱟ ᱠᱚᱫᱚ ᱵᱟᱝ ᱡᱩᱴᱟᱹᱜ ᱠᱟᱱᱟ ᱢᱤᱫ ᱫᱷᱚᱢ ᱨᱮ᱾ ᱟᱫᱚ ᱱᱚᱜᱼᱚ ᱱᱚᱝᱠᱟ ᱥᱤᱞᱟᱹᱭ ᱠᱟᱛᱮ ᱜᱮ ᱱᱩᱭ ᱵᱚᱞ ᱫᱚ ᱪᱟᱞᱟᱣ ᱦᱩᱭᱩᱜ ᱠᱟᱱᱟ᱾ ᱟᱫᱚ ᱴᱷᱤᱠ ᱜᱮᱭᱟ ᱛᱚᱵᱮ, ᱟᱨ ᱱᱤᱭᱟᱹ ᱠᱚᱜᱮ ᱱᱤᱛᱚᱜ ᱛᱤᱱᱟᱹᱜ ᱫᱮᱨᱤ ᱞᱟᱜᱟᱜ ᱠᱟᱱᱟ ᱚᱸᱰᱮ, ᱟᱨ ᱤᱥᱠᱮ ᱵᱟᱫ ᱠᱤᱪᱷᱩ ᱜᱟᱱ ᱥᱚᱭᱫᱟ ᱩᱛᱟᱹᱨ ᱦᱩᱭᱩᱜᱼᱟ, ᱟᱨ ᱤᱥᱠᱮ ᱵᱟᱫ ᱥᱚᱭᱫᱟ ᱵᱟᱲᱟ ᱠᱟᱛᱮ ᱯᱷᱤᱨ ᱥᱮᱱᱚᱜ ᱦᱩᱭᱩᱜᱼᱟ ᱚᱲᱟᱜ ᱛᱮᱜᱮ᱾ ᱟᱫᱚ ᱠᱤᱪᱷᱩ ᱮᱨᱤᱭᱟ ᱟᱯᱮᱧ ᱧᱮᱞ ᱦᱚᱪᱚ ᱯᱮᱭᱟ, ᱦᱟᱹᱴᱤᱭᱟᱹ ᱨᱮ ᱪᱮᱫ ᱠᱚ ᱛᱟᱦᱮᱱ ᱠᱟᱱᱟ ᱚᱱᱟ ᱠᱚ ᱟᱯᱮᱧ ᱩᱫᱩᱜ ᱯᱮᱭᱟ᱾ ᱟᱨ ᱯᱟᱹᱦᱤᱞ ᱨᱮ ᱱᱤᱛᱚᱜ ᱤᱧ ᱦᱮᱡ ᱪᱩᱠᱟᱹᱣ ᱮᱱᱟ ᱱᱚᱰᱮ ᱥᱤᱞᱟᱹᱭ ᱵᱟᱠᱷᱨᱟ ᱴᱷᱮᱡ, ᱟᱫᱚ ᱱᱚᱣᱟ ᱠᱚ ᱥᱤᱞᱟᱹᱭ ᱦᱚᱪᱚ ᱵᱟᱲᱟ ᱞᱟᱹᱜᱤᱫ ᱟᱨ ᱱᱤᱭᱟᱹ ᱠᱟᱹᱢᱤ ᱢᱤᱫ ᱥᱮᱫ ᱠᱷᱚᱱ ᱪᱷᱩᱴᱤ ᱤᱫᱤᱭᱟ᱾ ᱟᱫᱚ ᱴᱷᱤᱠ ᱜᱮᱭᱟ, ᱟᱨ ᱱᱤᱭᱟᱹ ᱠᱚᱜᱮ ᱠᱚᱨᱟᱣ ᱩᱛᱟᱹᱨ ᱦᱩᱭ ᱞᱮᱱ ᱜᱮ᱾ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱱᱚᱰᱮ ᱫᱚ ᱡᱷᱟᱹᱞᱤ ᱨᱮᱱᱟᱜ ᱯᱩᱨᱟᱹ ᱫᱚᱠᱟᱱ ᱦᱮᱱᱟᱜᱼᱟ᱾ ᱟᱨ ᱱᱚᱣᱟ ᱞᱮᱠᱟ ᱯᱮ ᱧᱮᱞ ᱫᱟᱲᱮᱭᱟᱜᱼᱟ, ᱠᱤᱪᱷᱩ ᱱᱚᱝᱠᱟ ᱞᱮᱠᱟ ᱡᱷᱟᱹᱞᱤ ᱠᱚ ᱦᱮᱱᱟᱜᱼᱟ᱾ ᱟᱨ ᱟᱹᱰᱤ ᱜᱮ ᱢᱟᱱᱮ ᱦᱟᱹᱠᱩ ᱥᱟᱵ ᱵᱟᱠᱷᱨᱟ ᱛᱮ ᱱᱚᱰᱮ ᱡᱷᱟᱹᱞᱤ ᱠᱚ ᱦᱮᱱᱟᱜᱼᱟ᱾ ᱟᱨ ᱠᱤᱪᱷᱩ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱱᱚᱣᱟ ᱱᱟᱠᱷᱟ ᱫᱚ ᱰᱮᱠᱪᱤ ᱠᱚ ᱦᱮᱱᱟᱜᱼᱟ᱾ ᱟᱨ ᱦᱟᱱᱟ ᱱᱟᱠᱷᱟ ᱠᱚᱫᱚ ᱦᱟᱴᱟᱜ ᱠᱚᱠᱚ ᱟᱹᱠᱷᱨᱤᱧ ᱮᱫᱟ, ᱟᱨ ᱡᱷᱩᱲᱤ ᱠᱚᱠᱚ ᱟᱹᱠᱷᱨᱤᱧ ᱮᱫᱟ᱾ ᱯᱷᱤᱨ ᱱᱚᱣᱟ ᱱᱟᱠᱷᱟ ᱦᱚᱸ ᱚᱱᱠᱟ ᱜᱮ ᱫᱚᱠᱟᱱ ᱠᱚ ᱦᱮᱱᱟᱜᱼᱟ᱾ ᱟᱫᱚ ᱱᱤᱭᱟᱹ ᱠᱚ, ᱟᱨ ᱱᱚᱣᱟ ᱱᱟᱠᱷᱟ ᱨᱮᱫᱚ ᱠᱚ ᱫᱚᱠᱟᱱ ᱠᱟᱫᱟ᱾ ᱟᱨ ᱱᱚᱣᱟ ᱱᱟᱠᱷᱟ ᱫᱚ ᱱᱟᱦᱟᱜ ᱪᱮᱫ ᱠᱟᱱ ᱪᱚ ᱱᱚᱣᱟ, ᱩᱱᱟᱹᱜ ᱢᱚᱡᱽ ᱛᱮ ᱤᱧ ᱦᱚᱸ ᱵᱟᱹᱧ ᱵᱟᱲᱟᱭᱟ, ᱠᱚᱞᱮᱡᱽ ᱠᱟᱱᱟ ᱥᱮ ᱥᱠᱩᱞ ᱠᱟᱱᱟ, ᱟᱨ ᱱᱚᱣᱟ ᱫᱚ ᱱᱚᱰᱮ ᱦᱮᱱᱟᱜᱼᱟ᱾ ᱟᱨ ᱠᱤᱪᱨᱤᱡ ᱠᱚ ᱱᱚᱣᱟ ᱱᱟᱠᱷᱟ ᱨᱮ ᱫᱚᱠᱟᱱ ᱢᱮᱱᱟᱜᱼᱟ, ᱠᱤᱪᱨᱤᱡ ᱫᱚᱠᱟᱱ ᱫᱚ᱾ ᱟᱨ ᱱᱚᱣᱟ ᱫᱚ, ᱱᱚᱣᱟ ᱱᱟᱠᱷᱟ ᱨᱮ ᱛᱤᱱᱟᱹᱜ ᱠᱤᱪᱨᱤᱡ ᱫᱚᱠᱟᱱ ᱢᱮᱱᱟᱜᱼᱟ, ᱱᱚᱣᱟ ᱫᱚ ᱦᱟᱨᱮᱠ ᱢᱟᱞ ᱣᱟᱞᱟ ᱠᱟᱱᱟ᱾ ᱟᱨ ᱞᱟᱜᱽᱵᱷᱟᱜᱽ 50 ᱴᱟᱠᱟ ᱣᱟᱞᱟ ᱠᱷᱚᱱ ᱡᱤᱱᱥ ᱠᱚ ᱢᱟᱱᱮ ᱠᱚ ᱟᱹᱜᱩ ᱠᱟᱫᱟ ᱱᱚᱣᱟ ᱠᱚᱫᱚ᱾ ᱟᱫᱚ ᱱᱚᱝᱠᱟ ᱞᱮᱠᱟ ᱦᱮᱱᱟᱜᱼᱟ᱾ ᱟᱨ ᱯᱷᱤᱨ ᱱᱚᱣᱟ ᱱᱟᱠᱷᱟ ᱫᱚ ᱡᱷᱟᱹᱞᱤ ᱠᱚᱫᱚ ᱱᱚᱝᱠᱟ ᱞᱮᱠᱟ ᱠᱚ ᱫᱚᱠᱟᱱ ᱠᱟᱫᱟ᱾ ᱟᱨ ᱛᱤᱱᱟᱹᱜ ᱦᱟᱥᱟ ᱨᱮᱱᱟᱜ ᱥᱟᱢᱟᱱ ᱠᱚ ᱦᱮᱱᱟᱜᱼᱟ, ᱚᱱᱟ ᱠᱚᱫᱚ ᱱᱚᱣᱟ ᱱᱟᱠᱷᱟ ᱨᱮ ᱦᱮᱱᱟᱜᱼᱟ᱾ ᱟᱨ ᱠᱤᱪᱷᱩ ᱱᱚᱰᱮ ᱯᱮ ᱧᱮᱞ ᱫᱟᱲᱮᱭᱟᱠᱚ ᱠᱟᱱᱟ, ᱱᱚᱝᱠᱟ ᱞᱮᱠᱟ ᱠᱚ ᱵᱮᱱᱟᱣ ᱵᱟᱲᱟ ᱟᱠᱟᱫ ᱠᱚᱣᱟ᱾ ᱟᱨ ᱡᱟᱦᱟᱸ ᱠᱚᱠᱚ ᱯᱩᱡᱟᱹ ᱵᱟᱲᱟ ᱟᱠᱚᱣᱟ, ᱚᱱᱠᱟᱱ ᱠᱚ ᱠᱟᱱᱟ ᱠᱚ᱾ ᱟᱨ ᱯᱷᱤᱨ ᱚᱱᱟ ᱠᱟᱨᱟᱦᱤ ᱠᱚ ᱵᱮᱱᱟᱣ ᱠᱟᱫᱟ ᱦᱟᱥᱟ ᱨᱮᱭᱟᱜ, ᱯᱷᱤᱨ ᱴᱩᱠᱩᱡ ᱠᱚ ᱦᱮᱱᱟᱜᱼᱟ᱾ ᱟᱨ ᱱᱚᱛᱮ ᱠᱤᱪᱷᱩ ᱩᱫᱩᱜ ᱧᱚᱜ ᱟᱯᱮ ᱠᱟᱹᱱᱟᱹᱧ᱾ ᱟᱨ ᱱᱤᱭᱟᱹ ᱱᱟᱠᱷᱟ ᱯᱮ ᱧᱮᱞ ᱫᱟᱲᱮᱭᱟᱜ ᱠᱟᱱᱟ, ᱟᱨ ᱱᱚᱰᱮ ᱫᱚ ᱯᱷᱤᱨ ᱚᱱᱟ ᱰᱮᱠᱪᱤ ᱨᱮᱱᱟᱜ ᱥᱟᱢᱟᱱ ᱠᱚᱜᱮ ᱦᱮᱱᱟᱜᱼᱟ, ᱯᱷᱤᱨ ᱞᱚᱴᱟ, ᱠᱟᱸᱥᱟ ᱞᱚᱴᱟ ᱠᱚ, ᱠᱟᱸᱥᱟ ᱤᱭᱟᱹ ᱠᱚ ᱦᱮᱱᱟᱜᱼᱟ᱾ ᱟᱫᱚ ᱱᱚᱣᱟ ᱞᱮᱠᱟ ᱠᱚ ᱫᱚᱠᱟᱱ ᱠᱟᱫᱟ ᱟᱨ ᱟᱹᱰᱤ ᱜᱮ ᱵᱮᱥ ᱵᱮᱥ ᱡᱷᱟᱹᱞᱤ ᱠᱚᱫᱚ ᱦᱮᱱᱟᱜᱼᱟ᱾ ᱪᱟᱯᱟᱫ ᱡᱷᱟᱹᱞᱤ ᱦᱮᱱᱟᱜᱼᱟ, ᱯᱷᱤᱨ ᱟᱨᱦᱚᱸ ᱚᱨ ᱡᱷᱟᱹᱞᱤ ᱠᱚᱦᱚᱸ ᱦᱮᱱᱟᱜᱼᱟ᱾ ᱟᱫᱚ ᱱᱤᱝᱠᱟ ᱞᱮᱠᱟ ᱦᱮᱱᱟᱜᱼᱟ ᱟᱫᱚ ᱱᱤᱭᱟᱹ ᱠᱚᱨᱮ ᱫᱚ᱾ ᱟᱨ ᱯᱷᱤᱨ ᱱᱚᱛᱮ ᱠᱷᱚᱡ ᱫᱚ ᱠᱤᱪᱨᱤᱡ ᱠᱚᱨᱮᱱᱟᱜ ᱢᱮᱱ ᱩᱛᱟᱹᱨ ᱦᱮᱱᱟᱜᱼᱟ᱾ ᱟᱨ ᱠᱤᱪᱨᱤᱡ ᱠᱚ ᱛᱤᱱᱟᱹᱜ ᱦᱮᱱᱟᱜᱼᱟ, ᱱᱚᱣᱟ ᱱᱟᱠᱷᱟ ᱨᱮ ᱦᱮᱱᱟᱜᱼᱟ᱾ ᱟᱫᱚ ᱱᱤᱭᱟᱹ ᱱᱟᱠᱷᱟ ᱨᱮ ᱠᱤᱪᱷᱩ ᱱᱤᱭᱟᱹ ᱠᱚᱧ ᱩᱫᱩᱜ ᱵᱟᱲᱟ ᱟᱫ ᱯᱮᱭᱟ᱾ ᱟᱨ ᱱᱤᱭᱟᱹ ᱱᱟᱠᱷᱟ ᱨᱮ ᱡᱷᱟᱹᱞᱤ ᱠᱚ ᱠᱤᱪᱷᱩ ᱛᱟᱦᱮᱸ ᱠᱟᱱᱟ᱾ ᱟᱨ ᱱᱚᱣᱟ ᱱᱟᱠᱷᱟ ᱨᱮᱫᱚ ᱠᱤᱪᱨᱤᱡ ᱠᱚ ᱛᱟᱦᱮᱸ ᱠᱟᱱᱟ᱾ ᱟᱫᱚ ᱱᱚᱛᱮ ᱠᱷᱚᱱ ᱱᱟᱦᱟᱜ ᱵᱚᱱ ᱵᱚᱞᱚᱜᱼᱟ᱾ ᱟᱫᱚ ᱴᱷᱤᱠ ᱜᱮᱭᱟ, ᱤᱱᱟᱹ ᱠᱚᱜᱮ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱠᱚᱱᱴᱤᱱᱤᱭᱩ ᱟᱯᱮ ᱡᱚᱲᱟᱣ ᱛᱟᱦᱮᱱ ᱛᱟᱵᱚᱱ ᱯᱮ, ᱟᱹᱰᱤ ᱮᱠᱥᱟᱭᱴᱮᱰ ᱛᱟᱦᱮᱱᱟ ᱛᱮᱦᱮᱧᱟᱜ ᱵᱞᱚᱜ ᱫᱚ᱾ ᱟᱨ ᱚᱠᱟ ᱠᱚᱨᱮ ᱠᱤᱪᱨᱤᱡ ᱠᱚ ᱫᱚᱠᱟᱱ ᱮᱫᱟ, ᱚᱠᱟ ᱠᱚᱨᱮ ᱥᱚᱭᱫᱟ ᱠᱚ ᱱᱟᱦᱟᱜ ᱠᱚ ᱫᱚᱠᱟᱱ ᱮᱫᱟ, ᱚᱱᱟ ᱠᱚᱦᱚᱸ ᱵᱚᱱ ᱧᱮᱞᱟ᱾ ᱟᱨ ᱴᱷᱤᱠ ᱜᱮᱭᱟ, ᱟᱨ ᱱᱤᱭᱟᱹ ᱠᱚᱜᱮᱧ ᱩᱫᱩᱜ ᱯᱮᱭᱟ᱾ ᱟᱫᱚ ᱫᱮᱞᱟ ᱵᱚᱱ ᱧᱮᱞ ᱩᱛᱟᱹᱨ ᱞᱮᱜᱮ᱾ ᱟᱨ ᱱᱤᱛᱚᱜ ᱦᱮᱡ ᱪᱩᱠᱟᱹᱣ ᱦᱩᱭᱱᱟ ᱡᱟᱦᱟᱸ ᱴᱷᱮᱱ ᱢᱟᱱᱮ ᱥᱚᱵᱽᱡᱤ ᱠᱚ ᱨᱮᱱᱟᱜ ᱛᱷᱟᱠ ᱦᱮᱱᱟᱜᱼᱟ, ᱟᱫᱚ ᱚᱱᱟ ᱱᱟᱠᱷᱟ ᱤᱧ ᱦᱮᱡ ᱮᱱᱟ᱾ ᱟᱨ ᱢᱤᱢᱤᱫ ᱡᱟᱭᱜᱟ ᱨᱮ ᱢᱟᱱᱮ ᱢᱤᱢᱤᱫ ᱟᱭᱢᱟ ᱨᱚᱠᱚᱢ ᱫᱚᱠᱟᱱ ᱠᱚ ᱦᱮᱱᱟᱜᱼᱟ᱾ ᱟᱨ ᱱᱚᱣᱟ ᱫᱚ ᱠᱤᱪᱨᱤᱡ ᱱᱟᱠᱷᱟ ᱮᱨᱤᱭᱟ ᱫᱚ ᱵᱟᱹᱧ ᱦᱮᱡ ᱠᱟᱱᱟ᱾ ᱟᱨ ᱱᱤᱛᱚᱜ ᱫᱚ ᱡᱟᱦᱟᱸ ᱱᱟᱠᱷᱟ ᱨᱮ ᱥᱚᱵᱽᱡᱤ ᱠᱚ ᱠᱤᱨᱤᱧ ᱮᱫᱟ, ᱚᱱᱟ ᱱᱟᱠᱷᱟ ᱨᱮ ᱤᱧ ᱦᱤᱱᱟᱹᱧᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱟᱨ ᱠᱤᱪᱷᱩ ᱱᱚᱝᱠᱟ ᱞᱮᱠᱟ ᱱᱚᱛᱮ ᱫᱚ ᱥᱚᱵᱽᱡᱤ ᱦᱮᱱᱟᱜᱼᱟ᱾ ᱟᱨ ᱯᱷᱤᱨ ᱱᱚᱣᱟᱴᱟᱜ ᱞᱮᱱ ᱫᱚ ᱦᱟᱸᱜ ᱠᱤᱪᱨᱤᱡ ᱨᱮᱱᱟᱜ ᱞᱟᱭᱤᱱ ᱠᱚ ᱦᱮᱱᱟᱜᱼᱟ᱾ ᱟᱫᱚ ᱦᱟᱱᱟᱴᱟᱜ ᱚᱱᱟ ᱛᱷᱟᱨ ᱦᱮᱱᱟᱜᱼᱟ, ᱯᱷᱤᱨ ᱱᱚᱣᱟᱴᱟᱜ ᱱᱚᱣᱟ ᱛᱷᱟᱨ ᱦᱮᱱᱟᱜᱼᱟ, ᱯᱷᱤᱨ ᱚᱱᱟᱴᱟᱜ ᱫᱚ ᱤᱞᱮᱠᱴᱨᱤᱠ ᱥᱟᱢᱟᱱ ᱠᱚ ᱦᱮᱱᱟᱜᱼᱟ ᱚᱱᱟ ᱱᱟᱠᱷᱟ ᱨᱮᱫᱚ, ᱟᱨ ᱢᱤᱫ ᱣᱟᱪ ᱠᱚ ᱛᱟᱦᱮᱱ ᱠᱟᱱᱟ᱾ ᱟᱨ ᱱᱚᱝᱠᱟ ᱞᱮᱠᱟ ᱮᱨᱤᱭᱟ ᱦᱮᱱᱟᱜᱼᱟ ᱦᱟᱹᱴᱤᱭᱟᱹ ᱨᱮᱱᱟᱜ ᱫᱚ᱾ ᱟᱨ ᱱᱚᱣᱟ ᱠᱚᱨᱮ ᱱᱟᱱᱟ ᱨᱚᱠᱚᱢ ᱥᱚᱵᱽᱡᱤ ᱠᱚᱠᱚ ᱟᱹᱜᱩ ᱵᱟᱲᱟ ᱟᱠᱟᱫᱟ᱾ ᱟᱨ ᱯᱷᱤᱨ ᱠᱤᱪᱷᱩ ᱱᱚᱝᱠᱟ ᱞᱮᱠᱟ ᱮᱨᱤᱭᱟ ᱦᱮᱱᱟᱜᱼᱟ᱾ ᱟᱨ ᱱᱚᱰᱮ ᱟᱭᱢᱟ ᱨᱚᱠᱚᱢ ᱥᱚᱵᱽᱡᱤ ᱯᱮ ᱧᱮᱞ ᱫᱟᱲᱮᱭᱟᱜ ᱠᱟᱱᱟ, ᱱᱚᱛᱮ ᱠᱩᱲᱪᱟᱹ ᱠᱚ ᱫᱚᱦᱚ ᱟᱠᱟᱫᱟ, ᱯᱷᱤᱨ ᱦᱟᱱᱟ ᱟᱨᱟᱜ ᱢᱩᱞᱟᱹ ᱦᱮᱱᱟᱜᱼᱟ, ᱯᱷᱤᱨ ᱯᱩᱸᱰ ᱢᱩᱞᱟᱹ ᱦᱮᱱᱟᱜᱼᱟ, ᱟᱨ ᱱᱚᱰᱮ ᱥᱮᱵᱽ ᱠᱚ ᱦᱮᱱᱟᱜᱼᱟ᱾ ᱟᱫᱚ ᱱᱚᱣᱟᱴᱟᱜ ᱡᱟᱦᱟᱸ ᱛᱷᱟᱨ ᱠᱟᱱᱟ, ᱱᱚᱣᱟ ᱫᱚ ᱥᱚᱵᱽᱡᱤ ᱵᱟᱠᱷᱨᱟ ᱛᱮ ᱥᱯᱮᱥᱟᱞ ᱦᱮᱱᱟᱜᱼᱟ᱾ ᱟᱨ ᱠᱤᱪᱷᱩ ᱱᱚᱝᱠᱟ ᱞᱮᱠᱟ ᱱᱤᱭᱟᱹᱴᱟᱜ ᱛᱷᱟᱨ ᱨᱮᱫᱚ ᱥᱚᱵᱽᱡᱤ ᱠᱚ ᱛᱟᱦᱮᱸ ᱠᱟᱱᱟ᱾ ᱟᱫᱚ ᱱᱤᱭᱟᱹ ᱠᱚ ᱩᱫᱩᱜ ᱧᱚᱜ ᱟᱯᱮ ᱠᱤᱪᱷᱩ᱾ ᱟᱨ ᱟᱭᱢᱟ ᱨᱚᱠᱚᱢ ᱱᱚᱰᱮ ᱠᱷᱚᱱ ᱥᱚᱵᱽᱡᱤ ᱵᱚᱱ ᱦᱟᱛᱟᱣ ᱫᱟᱲᱮᱭᱟᱜᱼᱟ, ᱢᱟᱱᱮ ᱥᱚᱥᱛᱟ ᱛᱮ ᱯᱟᱲᱟᱜᱼᱟ᱾ ᱟᱫᱚ ᱤᱱᱟᱹ ᱠᱚᱜᱮ ᱱᱚᱰᱮ ᱧᱮᱞ ᱫᱚ ᱦᱩᱭᱩᱜ ᱠᱟᱱᱟ᱾ ᱟᱨ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱱᱚᱝᱠᱟ ᱦᱟᱹᱴᱤᱭᱟᱹ ᱠᱚ ᱦᱮᱡ ᱠᱟᱛᱮ᱾ ᱟᱨ ᱟᱹᱰᱤ ᱫᱤᱱ ᱱᱟᱦᱟᱜ ᱦᱮᱡ ᱢᱟ ᱵᱟᱝ ᱦᱩᱭ ᱠᱟᱱᱟ, ᱟᱫᱚ ᱱᱚᱜᱼᱚ ᱱᱚᱝᱠᱟ ᱠᱤᱪᱷᱩ ᱦᱟᱹᱴᱤᱭᱟᱹ ᱠᱚ ᱩᱫᱩᱜ ᱧᱚᱜ ᱟᱯᱮ ᱠᱟᱱᱟ᱾ ᱟᱨ ᱦᱟᱱᱟ ᱱᱟᱠᱷᱟ ᱯᱮ ᱧᱮᱞ ᱫᱟᱲᱮᱭᱟᱜ ᱠᱟᱱᱟ, ᱚᱱᱟ ᱱᱟᱠᱷᱟ ᱫᱚ ᱠᱤᱪᱷᱩ ᱢᱟᱱᱮ ᱢᱚᱥᱞᱟ, ᱥᱟᱥᱟᱝ ᱢᱚᱥᱞᱟ ᱡᱤᱱᱤᱥ ᱠᱚ ᱦᱮᱱᱟᱜᱼᱟ᱾ ᱟᱨ ᱟᱭᱢᱟ ᱞᱮᱠᱟ ᱚᱸᱰᱮ ᱠᱷᱚᱱ ᱦᱚᱸᱯᱮ ᱦᱟᱛᱟᱣ ᱫᱟᱲᱮᱭᱟᱜᱼᱟ᱾ ᱟᱨ ᱱᱚᱜᱼᱚ ᱱᱚᱝᱠᱟ ᱠᱤᱪᱷᱩ ᱱᱚᱜᱼᱚ ᱱᱚᱝᱠᱟ ᱱᱚᱸᱰᱮ ᱫᱚ ᱥᱚᱭᱫᱟ ᱯᱟᱹᱛᱤ ᱡᱤᱱᱤᱥ ᱠᱚ ᱦᱮᱱᱟᱜᱼᱟ᱾ ᱟᱨ ᱱᱚᱝᱠᱟ ᱞᱮᱠᱟ ᱮᱨᱤᱭᱟ ᱦᱮᱱᱟᱜᱼᱟ ᱠᱤᱪᱷᱩ᱾ ᱟᱨ ᱱᱚᱣᱟ ᱱᱟᱠᱷᱟ ᱫᱚ, ᱱᱚᱣᱟ ᱱᱟᱠᱷᱟᱧ ᱥᱮᱱᱚᱜ ᱠᱟᱱ ᱛᱟᱵᱚᱱᱟ᱾ ᱟᱨ ᱱᱚᱣᱟ ᱱᱟᱠᱷᱟ ᱨᱮᱫᱚ ᱯᱷᱤᱨ ᱱᱚᱸᱰᱮ ᱫᱚᱯᱮ ᱧᱮᱞ ᱫᱟᱲᱮᱭᱟᱜᱼᱟ, ᱯᱷᱤᱨ ᱞᱩᱛᱩᱨ ᱨᱮᱱᱟᱜ ᱡᱤᱱᱤᱥ ᱠᱚ ᱦᱮᱱᱟᱜᱼᱟ᱾ ᱟᱨ ᱱᱚᱣᱟ ᱱᱟᱠᱷᱟ ᱫᱚ ᱯᱷᱤᱨ ᱪᱟᱯᱚᱞ ᱠᱚ ᱨᱮᱱᱟᱜ ᱯᱩᱨᱟᱹ ᱫᱚᱠᱟᱱ ᱦᱮᱱᱟᱜᱼᱟ᱾ ᱱᱚᱸᱰᱮ ᱠᱷᱚᱱ ᱯᱷᱤᱨ ᱪᱟᱯᱚᱞ ᱨᱮᱱᱟᱜ ᱮᱦᱚᱵ ᱮᱱᱟ᱾ ᱟᱨ ᱱᱚᱝᱠᱟ ᱞᱮᱠᱟ ᱮᱨᱤᱭᱟ ᱦᱮᱱᱟᱜᱼᱟ ᱠᱤᱪᱷᱩ ᱱᱚᱣᱟ ᱦᱟᱹᱴᱤᱭᱟᱹ ᱨᱮᱱᱟᱜ᱾ ᱟᱨ ᱤᱧ ᱮᱠᱪᱩᱭᱮᱞᱤ ᱱᱤᱛᱚᱜ ᱦᱟᱹᱴᱤᱭᱟᱹ ᱨᱮᱱᱟᱜ ᱱᱟᱦᱟᱜ ᱢᱤᱰ ᱱᱟᱠᱷᱟ ᱨᱮ ᱦᱤᱱᱟᱹᱧᱟ᱾ ᱟᱨ ᱯᱟᱹᱦᱤᱞ ᱨᱮ ᱤᱧ ᱛᱚᱧ ᱦᱮᱡ ᱠᱟᱱ ᱛᱟᱦᱮᱸ ᱠᱟᱱᱟ, ᱡᱟᱦᱟᱸ ᱥᱚᱵᱽᱡᱤ ᱠᱚ ᱛᱟᱦᱮᱸ ᱠᱟᱱᱟ, ᱚᱱᱟ ᱱᱟᱠᱷᱟ ᱨᱮ ᱤᱧ ᱛᱟᱦᱮᱸ ᱠᱟᱱᱟ᱾ ᱟᱫᱚ ᱚᱱᱟ ᱠᱚ ᱠᱤᱪᱷᱩ ᱩᱫᱩᱜ ᱧᱚᱜ ᱟᱯᱮᱭᱟᱹᱧ᱾ ᱟᱨ ᱱᱤᱛᱚᱜ ᱤᱧ ᱥᱮᱱᱚᱜ ᱠᱟᱱᱟ, ᱱᱤᱛᱚᱜ ᱥᱚᱨᱦᱟᱭ ᱠᱚ ᱱᱟᱦᱟᱜ ᱛᱤᱭᱳᱜᱚᱜ ᱠᱟᱱᱟ᱾ ᱟᱫᱚ ᱥᱚᱨᱦᱟᱭ ᱵᱟᱠᱷᱨᱟ ᱛᱮ ᱟᱭᱢᱟ ᱞᱮᱠᱟ ᱚᱱᱠᱟᱱᱟᱜ ᱠᱟᱞᱮᱠᱥᱚᱱ ᱠᱚᱠᱚ ᱟᱹᱜᱩ ᱠᱟᱫᱟ, ᱡᱟᱦᱟᱸ ᱯᱟᱹᱧᱪᱤ ᱥᱟᱹᱲᱤ ᱠᱚ ᱛᱟᱦᱮᱱ ᱠᱟᱱᱟ᱾ ᱟᱫᱚ ᱚᱱᱟ ᱠᱚᱦᱚᱸ ᱠᱚ ᱟᱹᱜᱩ ᱠᱟᱫᱟ, ᱚᱱᱟ ᱠᱚ ᱠᱤᱪᱷᱩ ᱟᱯᱮ ᱵᱷᱤᱰᱤᱭᱳ ᱨᱤᱧ ᱩᱫᱩᱜ ᱯᱮᱭᱟ᱾ ᱟᱨ ᱡᱟᱹᱨᱩᱲ ᱛᱮᱜᱮ ᱟᱯᱮ ᱦᱤᱡᱩᱜ ᱛᱟᱵᱚᱱ ᱯᱮ ᱱᱚᱸᱰᱮ᱾ ᱟᱨ ᱯᱷᱤᱨ ᱚᱱᱟ ᱱᱟᱠᱷᱟ ᱤᱧ ᱱᱤᱛᱚᱜ ᱤᱧ ᱥᱮᱱᱚᱜ ᱛᱟᱵᱚᱱᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱢᱚᱱᱤᱦᱟᱨᱤ ᱥᱟᱢᱟᱱ ᱠᱚᱫᱚ ᱱᱚᱣᱟ ᱱᱟᱠᱷᱟ ᱨᱮ ᱦᱮᱱᱟᱜᱼᱟ᱾ ᱟᱨ ᱯᱷᱤᱨ ᱱᱚᱣᱟ ᱫᱚ ᱮᱠᱪᱩᱭᱮᱞᱤ ᱢᱚᱱᱤᱦᱟᱨᱤ ᱵᱟᱠᱷᱨᱟ ᱛᱮ ᱱᱚᱣᱟ ᱱᱟᱠᱷᱟ ᱫᱚ ᱯᱩᱨᱟᱹ ᱮᱨᱤᱭᱟ ᱠᱟᱱᱟ᱾ ᱟᱨ ᱯᱷᱤᱨ ᱱᱚᱣᱟ ᱱᱟᱠᱷᱟ ᱫᱚ ᱮᱠᱮᱱ ᱚᱱᱟ ᱢᱚᱱᱤᱦᱟᱨᱤ ᱥᱟᱢᱟᱱ ᱠᱚ ᱦᱮᱱᱟᱜᱼᱟ, ᱛᱤᱱᱟᱹᱜ ᱞᱩᱛᱩᱨ ᱨᱮᱭᱟᱜ ᱠᱚ ᱛᱟᱦᱮᱱ ᱠᱟᱱᱟ ᱥᱮ ᱢᱤᱢᱤᱫ ᱥᱟᱡᱟᱣ ᱡᱤᱱᱤᱥ ᱠᱚ ᱦᱮᱱᱟᱜᱼᱟ᱾ ᱥᱤᱞᱟᱹᱭ ᱠᱚᱢᱟ ᱠᱩᱞᱟᱹᱣ ᱩᱛᱟᱹᱨ ᱠᱮᱫᱟ ᱟᱨ ᱟᱹᱰᱤ ᱩᱥᱟᱹᱨᱟ ᱛᱮᱜᱮ ᱠᱚᱢᱯᱞᱤᱴ ᱠᱮᱫᱟ᱾ ᱟᱨ ᱛᱚ ᱱᱩᱭ ᱵᱚᱱ ᱠᱩᱞᱤ ᱧᱚᱜ ᱞᱟᱜᱮ ᱚᱠᱟ ᱨᱮᱱ ᱠᱟᱱᱟᱭ ᱟᱨ ᱠᱤᱪᱷᱩ ᱛᱤᱱᱟᱹᱜ ᱫᱤᱱ ᱠᱷᱚᱱ ᱱᱚᱣᱟ ᱠᱚ ᱠᱟᱹᱢᱤᱭᱮᱫ ᱠᱟᱱᱟ, ᱱᱚᱣᱟ ᱠᱚᱵᱚᱱ ᱠᱩᱞᱤᱭᱮᱭᱟ᱾ ᱟᱨ ᱛᱚᱵᱮ তোমার ঘর কোথায় হচ্ছে এখন? হ্যাঁ। ঘর অনেক দূর, এখন তো ইন্ডিয়াতে থাকি। ও। ঘর ঝাড়খণ্ড। ঝাড়খণ্ড না? আর কি ডিস্ট্রিক্ট পড়ছে? দেওঘর। দেওঘর না? ও, তো অত দূর থেকে এসেছো? এখানে থাকি, এখানে। ও, এই ধারে থাকো না? ও, তো এখানে প্রত্যেক রবিবার না বৃহস্পতিবার? হ্যাঁ, বৃহস্পতিবার, রোববার। এখানে থাকো না? ᱚ, ᱟᱨ ᱠᱤᱪᱷᱩ ᱱᱚᱜᱼᱚ ᱱᱚᱝᱠᱟ ᱱᱩᱭ ᱫᱚ ᱫᱮᱣᱜᱷᱚᱨ ᱥᱮᱱᱤᱡ ᱠᱟᱱᱟᱭ᱾ ᱟᱫᱚ ᱱᱤᱭᱟᱹ ᱠᱚᱜᱮ ᱟᱹᱰᱤ ᱵᱷᱟᱹᱜᱤ, ᱟᱨ ᱨᱚᱲ ᱦᱚᱸ ᱵᱮᱵᱚᱦᱟᱨ ᱦᱚᱸ ᱢᱚᱡᱽ ᱜᱮᱛᱟᱭᱟ᱾ ᱟᱫᱚ ᱴᱷᱤᱠ ᱜᱮᱭᱟ, ᱦᱤᱡᱩᱜ ᱛᱟᱵᱚᱱ ᱠᱷᱟᱡ ᱯᱮ ᱱᱚᱸᱰᱮ ᱯᱮ ᱥᱤᱞᱟᱹᱭ ᱦᱚᱪᱚᱭ ᱛᱟᱵᱚᱱᱟ, ᱟᱹᱰᱤ ᱜᱮ ᱢᱚᱡᱽ ᱮ ᱥᱤᱞᱟᱹᱭᱮᱫ ᱠᱟᱱᱟ᱾ ᱟᱨ ᱱᱚᱜᱼᱚ ᱱᱚᱝᱠᱟ ᱱᱚᱸᱰᱮ ᱠᱚᱢᱯᱞᱤᱴ ᱩᱛᱟᱹᱨ ᱠᱮᱫᱟ ᱥᱤᱞᱟᱹᱭ ᱠᱚᱫᱚ᱾ ᱟᱫᱚ ᱴᱷᱤᱠ ᱜᱮᱭᱟ, ᱱᱤᱭᱟᱹ ᱠᱚᱜᱮ ᱱᱤᱛᱚᱜ ᱯᱚᱭᱥᱟ ᱠᱚ ᱮᱢ ᱩᱛᱟᱹᱨ ᱦᱩᱭᱩᱜᱼᱟ ᱱᱚᱸᱰᱮ, ᱟᱨ ᱯᱷᱤᱨ ᱥᱮᱱ ᱩᱛᱟᱹᱨ ᱦᱩᱭᱩᱜᱼᱟ᱾ ᱟᱨ ᱟᱯᱮ ᱢᱤᱫᱴᱮᱡ ᱡᱤᱱᱤᱥᱤᱧ ᱩᱫᱩᱜ ᱯᱮᱭᱟ, ᱱᱚᱸᱰᱮ ᱯᱮ ᱦᱤᱡᱩᱜ ᱠᱷᱟᱱ ᱡᱟᱦᱟᱸᱭ ᱠᱚᱣᱟᱜ ᱵᱟᱡᱮᱴ ᱞᱳ ᱜᱮᱛᱟ ᱯᱮᱭᱟ, 50 ᱴᱟᱠᱟ ᱛᱮ ᱡᱤᱱᱥ ᱦᱮᱱᱟᱜᱼᱟ᱾ ᱟᱨ ᱱᱚᱣᱟ ᱱᱟᱠᱷᱟ ᱨᱮ ᱛᱤᱱᱟᱹᱜ ᱠᱚ ᱴᱟᱸᱜᱟᱣ ᱵᱟᱲᱟᱣ ᱠᱟᱫᱟ, ᱚᱱᱟ ᱫᱚ ᱮᱠᱪᱩᱭᱮᱞᱤ 50 ᱴᱟᱠᱟ ᱵᱟᱞᱟ ᱡᱤᱱᱥ ᱠᱟᱱᱟ᱾ ᱟᱫᱚ ᱱᱚᱜᱼᱚ ᱱᱚᱝᱠᱟ, ᱴᱷᱤᱠ ᱜᱮᱭᱟ, ᱱᱤᱭᱟᱹ ᱠᱚᱧ ᱩᱫᱩᱜ ᱧᱚᱜ ᱟᱯᱮᱭᱟ᱾ ᱟᱨ ᱥᱤᱞᱟᱹᱭ ᱠᱚᱫᱚ ᱠᱚᱢᱯᱞᱤᱴ ᱩᱛᱟᱹᱨ ᱠᱮᱫᱟ᱾ ᱟᱫᱚ ᱱᱚᱜᱼᱚ ᱱᱚᱝᱠᱟ ᱟᱨ ᱱᱤᱛᱚᱜ ᱥᱮᱱ ᱩᱛᱟᱹᱨ ᱦᱩᱭᱩᱜᱼᱟ ᱚᱸᱰᱮ ᱠᱷᱚᱱ᱾ ᱟᱨ ᱯᱷᱟᱭᱱᱟᱞ ᱛᱚᱵᱮ ᱱᱤᱛᱚᱜ ᱤᱧ ᱦᱮᱡ ᱟᱠᱟᱱᱟ ᱡᱟᱦᱟᱸ ᱴᱷᱮᱡ ᱠᱤᱪᱨᱤᱡ ᱠᱚ ᱨᱮᱱᱟᱜ ᱮᱨᱤᱭᱟ ᱠᱟᱱᱟ, ᱟᱫᱚ ᱚᱱᱟ ᱠᱤᱪᱨᱤᱡ ᱱᱟᱠᱷᱟ ᱮᱨᱤᱭᱟ ᱨᱮ ᱤᱧ ᱱᱤᱛᱚᱜ ᱦᱤᱱᱟᱹᱧᱟ᱾ ᱟᱫᱚ ᱫᱮᱞᱟ ᱛᱚᱵᱮ ᱚᱱᱟ ᱠᱚ ᱠᱤᱪᱨᱤᱡ ᱠᱚ ᱪᱮᱫ ᱞᱮᱠᱟ ᱠᱚ ᱫᱚᱠᱟᱱ ᱵᱟᱲᱟ ᱠᱟᱫᱟ, ᱚᱱᱟ ᱠᱚ ᱟᱯᱮ ᱵᱷᱤᱰᱤᱭᱳ ᱨᱤᱧ ᱩᱫᱩᱜ ᱯᱮᱭᱟ᱾ ᱟᱨ ᱫᱮᱞᱟ ᱛᱚᱵᱮ ᱵᱚᱱ ᱧᱮᱞ ᱩᱛᱟᱹᱨ ᱞᱮᱜᱮ᱾ ᱟᱨ ᱠᱤᱪᱷᱩ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱟᱨ ᱱᱚᱝᱠᱟ ᱞᱮᱠᱟ ᱱᱚᱸᱰᱮ ᱠᱷᱚᱱ ᱫᱚ ᱠᱤᱪᱨᱤᱡ ᱨᱮᱱᱟᱜ ᱮᱨᱤᱭᱟ ᱥᱩᱨᱩᱭᱮᱱᱟ᱾ ᱟᱨ ᱱᱚᱣᱟ ᱠᱚᱨᱮ ᱯᱩᱨᱟᱹ ᱯᱮ ᱧᱮᱞ ᱫᱟᱲᱮᱭᱟᱜ ᱠᱟᱱᱟ, ᱮᱠᱮᱱ ᱠᱤᱪᱨᱤᱡ ᱟᱨ ᱠᱤᱪᱨᱤᱡ ᱜᱮ ᱦᱮᱱᱟᱜᱼᱟ᱾ ᱟᱨ ᱯᱷᱤᱨ ᱱᱚᱣᱟ ᱱᱟᱠᱷᱟ ᱫᱚ ᱨᱮᱭᱟᱲ ᱠᱤᱪᱨᱤᱡ ᱠᱚ ᱦᱮᱱᱟᱜᱼᱟ, ᱴᱩᱯᱨᱤ ᱠᱚᱠᱚ ᱫᱚᱠᱟᱱ ᱠᱟᱫᱟ᱾ ᱯᱷᱤᱨ ᱱᱚᱣᱟ ᱱᱟᱠᱷᱟ ᱦᱚᱸ ᱚᱱᱠᱟ ᱜᱮ ᱦᱮᱱᱟᱜᱼᱟ᱾ ᱟᱨ ᱢᱤᱫ ᱴᱨᱮᱠ ᱥᱩᱴ ᱠᱚ ᱦᱮᱱᱟᱜᱼᱟ ᱱᱚᱣᱟ ᱠᱚᱨᱮ ᱫᱚ᱾ ᱟᱨ ᱱᱚᱝᱠᱟ ᱞᱮᱠᱟ ᱮᱨᱤᱭᱟ ᱦᱮᱱᱟᱜᱼᱟ, ᱱᱚᱣᱟ ᱫᱚ ᱠᱤᱪᱨᱤᱡ ᱣᱟᱞᱟ ᱛᱷᱟᱨ ᱮᱨᱤᱭᱟ ᱛᱟᱦᱮᱸ ᱠᱟᱱᱟ᱾ ᱟᱫᱚ ᱵᱮᱥᱤ ᱡᱷᱟᱹᱞ ᱱᱟᱦᱟᱜ ᱵᱟᱹᱧ ᱥᱮᱱᱚᱜ ᱠᱟᱱᱟ ᱱᱚᱣᱟᱴᱟᱜ ᱫᱚ᱾ ᱟᱫᱚ ᱱᱤᱭᱟᱹ ᱠᱚ ᱟᱯᱮ ᱩᱫᱩᱜ ᱧᱚᱜ ᱟᱯᱮ ᱵᱷᱤᱰᱤᱭᱳ ᱨᱮ᱾ ᱟᱨ ᱯᱷᱤᱨ ᱥᱚᱭᱫᱟ ᱵᱟᱲᱟ ᱠᱚᱫᱚ ᱵᱟᱝ ᱦᱩᱭ ᱠᱟᱱᱟ, ᱟᱫᱚ ᱚᱱᱟ ᱠᱚᱦᱚᱸ ᱠᱚᱨᱟᱣ ᱩᱛᱟᱹᱨ ᱦᱩᱭᱩᱜᱼᱟ ᱦᱟᱸᱜ᱾ ᱟᱫᱚ ᱯᱟᱹᱦᱤᱞ ᱨᱮ ᱢᱤᱫ ᱵᱟᱨ ᱡᱟᱭᱜᱟ ᱠᱚ ᱟᱯᱮ ᱩᱫᱩᱜ ᱧᱚᱜ ᱟᱯᱮ ᱜᱮ, ᱩᱥᱠᱮ ᱵᱟᱫ ᱞᱟᱥᱴ ᱨᱮ ᱱᱟᱦᱟᱜ ᱥᱚᱭᱫᱟ ᱟᱵᱚᱱ ᱟᱨ ᱯᱷᱤᱨ ᱩᱥᱠᱮ ᱵᱟᱫ ᱚᱲᱟᱜ ᱛᱮᱵᱚᱱ ᱥᱮᱱ ᱩᱛᱟᱹᱨᱚᱜᱼᱟ᱾ ᱟᱫᱚ ᱫᱮᱞᱟ ᱛᱚᱵᱮ ᱵᱚᱱ ᱥᱚᱭᱫᱟ ᱞᱮᱱ ᱜᱮ ᱟᱨ ᱯᱷᱤᱨ ᱞᱟᱦᱟᱨᱮ ᱢᱤᱫ ᱵᱟᱨ ᱡᱟᱭᱜᱟᱧ ᱩᱫᱩᱜ ᱯᱮ ᱜᱮ ᱟᱨ ᱥᱚᱭᱫᱟ ᱫᱚ ᱞᱟᱥᱴ ᱵᱚᱱ ᱥᱚᱭᱫᱟᱜᱼᱟ᱾ ᱟᱫᱚ ᱫᱮᱞᱟ ᱵᱚᱱ ᱥᱮᱱ ᱞᱮᱱ ᱜᱮ, ᱟᱨ ᱪᱮᱫ ᱞᱮᱠᱟ ᱛᱟᱦᱮᱱ ᱠᱟᱱᱟ ᱦᱟᱸᱜ᱾ ᱟᱨ ᱯᱷᱤᱨ ᱩᱥᱠᱮ ᱵᱟᱫ ᱱᱤᱛᱚᱜ ᱮᱴᱟᱜ ᱜᱟᱹᱞᱤ ᱛᱮ ᱟᱨᱦᱚᱸᱧ ᱥᱮᱱᱚᱜ ᱠᱟᱱ ᱛᱟᱵᱚᱱᱟ᱾ ᱟᱨ ᱢᱟᱱᱮ ᱯᱟᱱᱛᱮ ᱯᱟᱱᱛᱮ ᱜᱮ ᱢᱟᱱᱮ ᱢᱤᱫ ᱜᱟᱹᱞᱤ ᱠᱚ ᱦᱮᱱᱟᱜᱼᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱣᱟᱴᱟᱜ ᱢᱤᱫᱴᱮᱱ ᱟᱨᱦᱚᱸ ᱜᱟᱹᱞᱤ ᱠᱟᱱᱟ᱾ ᱟᱨ ᱯᱷᱤᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱯᱟᱹᱧᱪᱤ ᱠᱚᱠᱚ ᱫᱚᱠᱟᱱ ᱵᱟᱲᱟ ᱟᱠᱟᱫᱟ᱾ ᱟᱫᱚ ᱱᱚᱜᱼᱚ ᱱᱚᱝᱠᱟ ᱮᱨᱤᱭᱟ ᱠᱟᱱᱟ ᱱᱤᱭᱟᱹ ᱫᱚ, ᱟᱨ ᱱᱤᱭᱟᱹᱴᱟᱜ ᱫᱚ ᱠᱤᱪᱷᱩ ᱵᱷᱤᱲ ᱜᱮ ᱦᱮᱱᱟᱜᱼᱟ᱾ ᱟᱫᱚ ᱫᱮᱞᱟ ᱧᱮᱞ ᱞᱮᱜᱮ ᱵᱚᱱ᱾ ᱟᱫᱚ ᱛᱮᱦᱮᱧᱟᱜ ᱢᱳᱥᱚᱢ ᱠᱚᱦᱚᱸ ᱛᱷᱚᱲᱟ ᱩᱱᱟᱹᱜ ᱵᱮᱥ ᱴᱷᱤᱠ ᱵᱟᱝ ᱵᱩᱡᱷᱟᱹᱜ ᱠᱟᱱᱟ᱾ ᱟᱨ ᱛᱮᱦᱮᱧᱟᱜ ᱢᱳᱥᱚᱢ ᱛᱷᱚᱲᱟ ᱨᱤᱢᱤᱞ ᱴᱟᱭᱤᱯ ᱨᱮ ᱦᱮᱱᱟᱜᱼᱟ, ᱟᱨ ᱠᱤᱪᱷᱩ ᱚᱱᱟ ᱦᱚᱸᱧ ᱩᱫᱩᱜ ᱧᱚᱜ ᱟᱯᱮ ᱠᱟᱱᱟ᱾ ᱟᱨ ᱠᱤᱪᱷᱩ ᱱᱚᱛᱮ ᱯᱮ ᱧᱮᱞ ᱫᱟᱲᱮᱭᱟᱜ ᱠᱟᱱᱟ, ᱟᱨ ᱛᱮᱦᱮᱧᱟᱜ ᱢᱳᱥᱚᱢ ᱠᱚᱫᱚ ᱱᱚᱝᱠᱟ ᱞᱮᱠᱟ ᱦᱮᱱᱟᱜᱼᱟ, ᱨᱤᱢᱤᱞ ᱧᱚᱜ ᱠᱟᱫᱟᱭ᱾ ᱟᱫᱚ ᱱᱤᱭᱟᱹ ᱠᱚᱜᱮ ᱫᱟᱜ ᱢᱟᱪᱷᱟ ᱴᱟᱭᱤᱯ ᱨᱮᱱᱟᱜ ᱵᱩᱡᱷᱟᱹᱜ ᱠᱟᱱᱟ᱾ ᱟᱫᱚ ᱫᱟᱜᱟᱭ ᱥᱮ ᱪᱮᱫ, ᱚᱱᱟ ᱠᱚᱫᱚ ᱵᱚ ᱧᱮᱞ ᱟᱵᱚᱱ ᱦᱟᱸᱜ᱾ ᱟᱫᱚ ᱱᱚᱜᱼᱚ ᱱᱚᱝᱠᱟ, ᱴᱷᱤᱠ ᱜᱮᱭᱟ, ᱛᱚᱵᱮ ᱱᱤᱭᱟᱹ ᱠᱚᱧ ᱩᱫᱩᱜ ᱧᱚᱜ ᱟᱯᱮᱭᱟ᱾ ᱟᱨ ᱯᱷᱤᱨ ᱟᱨᱦᱚᱸ ᱱᱤᱛᱚᱜ ᱮᱴᱟᱜ ᱱᱟᱠᱷᱟᱧ ᱥᱮᱱᱚᱜ ᱠᱟᱱ ᱛᱟᱵᱚᱱᱟ, ᱟᱨ ᱡᱟᱦᱟᱸ ᱞᱮᱠᱟ ᱟᱨᱦᱚᱸ ᱠᱤᱪᱷᱩ ᱠᱤᱪᱨᱤᱡ ᱜᱟᱱ ᱠᱚ ᱫᱚᱠᱟᱱ ᱠᱟᱫᱟ ᱥᱮ ᱯᱟᱹᱧᱪᱤ ᱠᱚᱠᱚ ᱫᱚᱠᱟᱱ ᱠᱟᱫᱟ, ᱟᱫᱚ ᱚᱱᱟ ᱠᱚᱧ ᱩᱫᱩᱜ ᱯᱮᱭᱟ᱾ ᱟᱫᱚ ᱴᱷᱤᱠ ᱜᱮᱭᱟ, ᱫᱮᱞᱟ ᱵᱚᱱ ᱥᱮᱱ ᱞᱮᱱ ᱜᱮ᱾ ᱱᱚᱰᱮ ᱯᱮ ᱧᱮᱞ ᱫᱟᱲᱮᱭᱟᱜ ᱠᱟᱱᱟ, ᱟᱭᱢᱟ ᱯᱳᱦᱟ ᱠᱚᱠᱚ ᱟᱹᱜᱩ ᱠᱟᱫᱟ, ᱯᱷᱤᱨ ᱱᱚᱰᱮ ᱠᱚᱯᱷᱤ ᱦᱮᱱᱟᱜᱼᱟ, ᱯᱷᱤᱨ ᱱᱚᱣᱟ ᱫᱚ ᱱᱟᱦᱟᱜ ᱵᱤᱞᱟᱹᱛᱤ ᱠᱟᱱᱟ᱾ ᱟᱫᱚ ᱱᱚᱜᱼᱚ ᱱᱚᱝᱠᱟ ᱪᱟᱨᱟ ᱠᱚᱠᱚ ᱟᱹᱜᱩ ᱠᱟᱫᱟ, ᱟᱨ ᱱᱤᱭᱟᱹ ᱠᱚᱜᱮ ᱧᱮᱞ ᱩᱛᱟᱹᱨ ᱦᱩᱭᱱᱟ᱾ ᱟᱨ ᱯᱷᱤᱨ ᱱᱚᱰᱮ ᱯᱮᱸᱭᱟᱡᱽ ᱨᱮᱱᱟᱜ ᱪᱟᱨᱟ ᱠᱟᱱᱟ᱾ ᱟᱫᱚ ᱱᱚᱜᱼᱚ ᱱᱚᱝᱠᱟ ᱵᱟᱦᱟ ᱠᱚᱦᱚᱸ ᱠᱚ ᱫᱚᱦᱚ ᱠᱟᱫᱟ᱾ ᱟᱫᱚ ᱟᱭᱢᱟ ᱞᱮᱠᱟ ᱪᱟᱨᱟ ᱠᱚ ᱦᱮᱱᱟᱜᱼᱟ᱾ ᱟᱨ ᱯᱷᱤᱨ ᱱᱚᱛᱮ ᱠᱷᱚᱱ ᱤᱛᱟᱹ ᱠᱚᱯᱮ ᱦᱟᱛᱟᱣ ᱤᱫᱤ ᱫᱟᱲᱮᱭᱟᱜᱼᱟ᱾ ᱟᱨ ᱱᱚᱝᱠᱟ ᱫᱚᱠᱟᱱ ᱫᱚ ᱢᱟᱱᱮ ᱚᱱᱠᱟᱱ ᱡᱤᱱᱤᱥ ᱵᱟᱝ ᱠᱟᱱᱟ ᱡᱮ ᱵᱚᱞᱮ ᱱᱚᱣᱟ ᱦᱟᱹᱴᱭᱟᱹ ᱨᱮ ᱵᱟᱹᱱᱩᱜᱼᱟ᱾ ᱟᱨ ᱥᱟᱱᱟᱢ ᱨᱚᱠᱚᱢᱟᱜ ᱡᱤᱱᱤᱥ ᱠᱚ ᱧᱟᱢᱚᱜ ᱠᱟᱱᱟ᱾ ᱟᱫᱚ ᱱᱤᱭᱟᱹ ᱠᱚᱜᱮ ᱧᱮᱞ ᱩᱛᱟᱹᱨ ᱦᱩᱭᱱᱟ᱾ ᱟᱨ ᱱᱤᱛᱚᱜ ᱤᱧ ᱥᱮᱱᱚᱜ ᱠᱟᱱ ᱛᱟᱵᱚᱱᱟ ᱡᱟᱦᱟᱸ ᱞᱮᱠᱟ ᱨᱮ ᱢᱟᱱᱮ ᱦᱟᱹᱠᱩ ᱠᱚᱠᱚ ᱟᱹᱠᱷᱨᱤᱧᱮᱫ ᱠᱚᱣᱟ ᱱᱚᱣᱟ ᱦᱟᱹᱴᱭᱟᱹ ᱨᱮ᱾ ᱟᱫᱚ ᱚᱱᱟ ᱞᱮᱠᱟ ᱦᱚᱸ ᱱᱤᱛᱚᱜ ᱤᱧ ᱥᱮᱱᱚᱜ ᱠᱟᱱᱟ᱾ ᱟᱨ ᱢᱟᱱᱮ ᱦᱮᱡ ᱪᱩᱠᱟᱹᱣ ᱠᱟᱹᱱᱟᱹᱧ᱾ ᱟᱫᱚ ᱚᱱᱟ ᱠᱚᱜᱮ ᱠᱤᱪᱷᱩ ᱩᱫᱩᱜ ᱧᱚᱜ ᱯᱮᱭᱟ, ᱢᱟᱱᱮ ᱡᱟᱦᱟᱸ ᱠᱚᱨᱮ ᱦᱟᱹᱠᱩ ᱠᱚ ᱟᱹᱠᱷᱨᱤᱧᱮᱫ ᱠᱚᱣᱟ᱾ ᱟᱫᱚ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱰᱮ ᱦᱟᱹᱠᱩ ᱠᱚ ᱟᱹᱠᱷᱨᱤᱧᱮᱫ ᱠᱚᱣᱟ᱾ ᱯᱷᱤᱨ ᱱᱚᱣᱟ ᱱᱟᱠᱷᱟ ᱨᱮ ᱱᱚᱝᱠᱟ ᱞᱮᱠᱟ ᱠᱚ ᱫᱚᱠᱟᱱ ᱵᱟᱲᱟ ᱟᱠᱟᱫ ᱠᱚᱣᱟ᱾ ᱢᱟᱱᱮ ᱟᱭᱢᱟ ᱨᱚᱠᱚᱢ ᱫᱚᱠᱟᱱ ᱠᱚᱫᱚ ᱦᱮᱱᱟᱜᱼᱟ, ᱟᱨ ᱯᱷᱤᱨ ᱱᱚᱣᱟ ᱠᱚᱜᱮ ᱧᱮᱞ ᱩᱛᱟᱹᱨ ᱦᱩᱭᱱᱟ᱾ ᱟᱫᱚ ᱴᱷᱤᱠ ᱜᱮᱭᱟ, ᱛᱚᱵᱮ ᱱᱤᱭᱟᱹ ᱠᱚᱜᱮᱧ ᱩᱫᱩᱜ ᱧᱚᱜ ᱟᱯᱮᱭᱟ᱾ ᱟᱨ ᱛᱚᱵᱮ ᱞᱟᱜᱽᱵᱷᱟᱜᱽ ᱞᱟᱜᱽᱵᱷᱟᱜᱽ ᱱᱤᱛᱚᱜ ᱦᱟᱹᱴᱤᱭᱟᱹ ᱫᱚ ᱱᱟᱦᱟᱜ ᱯᱩᱨᱟᱹ ᱱᱟᱠᱷᱟ ᱫᱟᱬᱟ ᱠᱚᱢᱯᱞᱤᱴ ᱩᱛᱟᱹᱨ ᱦᱩᱭᱱᱟ᱾ ᱟᱨ ᱱᱤᱛᱚᱜ ᱠᱤᱪᱷᱩ ᱥᱚᱵᱽᱡᱤ, ᱡᱟᱦᱟᱸ ᱥᱚᱵᱽᱡᱤ ᱠᱚ ᱟᱹᱠᱷᱨᱤᱧ ᱠᱟᱱᱟ, ᱚᱱᱟ ᱫᱚ ᱵᱟᱨ ᱱᱟᱠᱷᱟ ᱮᱨᱤᱭᱟ ᱨᱮ ᱦᱮᱱᱟᱜᱼᱟ᱾ ᱟᱨ ᱤᱥᱠᱮ ᱵᱟᱫᱽ ᱢᱤᱫ ᱱᱟᱠᱷᱟ ᱮᱨᱤᱭᱟ ᱢᱟ ᱟᱯᱮᱧ ᱫᱮᱠᱷᱟᱣ ᱯᱮ, ᱟᱨ ᱢᱤᱫ ᱱᱟᱠᱷᱟ ᱮᱨᱤᱭᱟ ᱫᱚ ᱵᱟᱹᱧ ᱩᱫᱩᱜ ᱠᱟᱜ ᱯᱮᱭᱟ, ᱡᱟᱦᱟᱸ ᱱᱟᱠᱷᱟ ᱨᱮ ᱱᱟᱦᱟᱜ ᱥᱚᱵᱽᱡᱤ ᱠᱚᱫᱚᱧ ᱦᱟᱛᱟᱣᱟ᱾ ᱟᱫᱚ ᱚᱱᱟ ᱱᱟᱠᱷᱟ ᱫᱚ ᱟᱹᱣᱨᱤᱧ ᱩᱫᱩᱜ ᱯᱮᱭᱟ᱾ ᱟᱫᱚ ᱚᱱᱟ ᱱᱟᱠᱷᱟ ᱦᱚᱸ ᱱᱤᱛᱚᱜ ᱥᱮᱱ ᱩᱛᱟᱹᱨ ᱦᱩᱭᱩᱜᱼᱟ᱾ ᱟᱨ ᱮᱠᱪᱩᱭᱮᱞᱤ ᱛᱮᱦᱮᱧ ᱦᱟᱹᱴᱤᱭᱟᱹ ᱢᱟᱱᱮ ᱟᱹᱰᱤ ᱡᱳᱨ ᱜᱮ ᱱᱟᱦᱟᱜ ᱵᱷᱤᱲ ᱠᱟᱱᱟ᱾ ᱟᱨ ᱵᱷᱤᱲ ᱠᱚᱨᱮ ᱠᱤᱪᱷᱩ ᱵᱷᱤᱲ ᱯᱮ ᱧᱮᱞᱮᱫ ᱠᱟᱱ ᱜᱮᱭᱟ, ᱢᱟᱱᱮ ᱪᱮᱫ ᱞᱮᱠᱟ ᱵᱷᱤᱲ ᱠᱚᱫᱚ ᱦᱮᱱᱟᱜᱼᱟ᱾ ᱟᱫᱚ ᱚᱱᱟ ᱠᱚᱦᱚᱸ ᱠᱤᱪᱷᱩᱧ ᱩᱫᱩᱜ ᱧᱚᱜ ᱟᱯᱮᱭᱟ᱾ ᱟᱨ ᱟᱹᱰᱤ ᱜᱮ ᱤᱱᱴᱟᱨᱮᱥᱴᱤᱝ ᱟᱹᱭᱠᱟᱹᱜ ᱠᱟᱱᱟ᱾ ᱟᱨ ᱧᱮᱞ ᱟᱵᱚᱱ, ᱡᱟᱦᱟᱸ ᱞᱮᱠᱟ ᱱᱤᱛᱚᱜ ᱥᱚᱵᱽᱡᱤ ᱠᱚ ᱦᱟᱛᱟᱣ ᱩᱛᱟᱹᱨ ᱦᱩᱭᱩᱜᱼᱟ, ᱚᱱᱟ ᱞᱮᱠᱟ ᱱᱤᱛᱚᱜ ᱤᱧ ᱥᱮᱱᱚᱜ ᱛᱟᱵᱚᱱᱟ᱾ ᱟᱨ ᱴᱷᱤᱠ ᱜᱮᱭᱟ, ᱟᱨ ᱠᱤᱪᱷᱩ ᱮᱨᱤᱭᱟ ᱱᱟᱦᱟᱜ ᱵᱟᱹᱧ ᱩᱫᱩᱜ ᱠᱟᱜ ᱯᱮᱭᱟ, ᱮᱭᱥᱮ ᱫᱚ ᱵᱚᱞᱮ ᱜᱚᱴᱟ ᱮᱨᱤᱭᱟ ᱜᱮ ᱫᱟᱬᱟ ᱯᱩᱨᱟᱹᱣ ᱫᱚ ᱦᱩᱭᱱᱟ᱾ ᱟᱨ ᱚᱱᱟ ᱱᱟᱠᱷᱟ ᱵᱚᱱ ᱥᱮᱱᱚᱜᱼᱟ, ᱟᱨ ᱡᱟᱦᱟᱸ ᱱᱟᱠᱷᱟ ᱨᱮᱫᱚ ᱯᱟᱹᱧᱪᱤ ᱥᱟᱹᱲᱤ ᱠᱚ ᱫᱚᱠᱟᱱ ᱠᱟᱫᱟ᱾ ᱟᱫᱚ ᱴᱷᱤᱠ ᱜᱮᱭᱟ, ᱟᱨ ᱱᱤᱭᱟᱹ ᱠᱚᱧ ᱩᱫᱩᱜ ᱧᱚᱜ ᱟᱯᱮᱭᱟ᱾ ᱟᱨ ᱮᱠᱪᱩᱭᱮᱞᱤ ᱡᱟᱦᱟᱸ ᱛᱤᱱᱟᱹᱜ ᱥᱚᱵᱽᱡᱤ ᱦᱟᱛᱟᱣ ᱨᱮᱱᱟᱜ ᱠᱟᱱᱟ, ᱡᱟᱹᱥᱛᱤ ᱠᱤᱪᱷᱩ ᱱᱟᱦᱟᱜ ᱵᱟᱹᱧ ᱦᱟᱛᱟᱣᱟ᱾ ᱮᱠᱪᱩᱭᱮᱞᱤ ᱚᱱᱟ ᱟᱹᱞᱩ ᱠᱚᱜᱮ ᱦᱟᱛᱟᱣ ᱩᱛᱟᱹᱨ ᱦᱩᱭᱩᱜᱼᱟ᱾ ᱟᱫᱚ ᱚᱱᱟ ᱠᱚᱵᱚᱱ ᱧᱮᱞᱟ, ᱟᱨ ᱢᱤᱢᱤᱫ ᱨᱚᱲ ᱠᱚ ᱦᱟᱸᱜ ᱵᱟᱨ ᱵᱟᱨ ᱫᱷᱟᱣ ᱨᱤᱯᱤᱴᱚᱜ ᱠᱟᱱᱟ, ᱟᱫᱚ ᱚᱱᱟ ᱠᱚ ᱧᱮᱞ ᱛᱟᱵᱚᱱ ᱯᱮ ᱠᱷᱟᱹᱞᱤ᱾ ᱟᱫᱚ ᱱᱤᱭᱟᱹ ᱠᱚᱵᱚᱱ ᱧᱮᱞᱟ, ᱟᱨ ᱴᱷᱤᱠ ᱜᱮᱭᱟ, ᱟᱯᱮ ᱚᱱᱟ ᱠᱚᱧ ᱩᱫᱩᱜ ᱯᱮᱭᱟ᱾ ᱟᱨ ᱡᱟᱦᱟᱸ ᱞᱮᱠᱟ ᱨᱮ ᱯᱟᱹᱧᱪᱤ ᱠᱚ ᱫᱚᱠᱟᱱ ᱠᱟᱫᱟ, ᱚᱱᱟ ᱠᱚ ᱟᱨᱦᱚᱸ ᱢᱚᱡᱽ ᱛᱮᱧ ᱫᱮᱠᱷᱟᱣ ᱯᱮᱭᱟ᱾ ᱟᱨ ᱠᱤᱪᱨᱤᱡ ᱠᱚ ᱢᱟᱱᱮ ᱟᱹᱰᱤ ᱥᱚᱥᱛᱟ ᱛᱮᱜᱮ ᱯᱮ ᱧᱟᱢᱟ ᱱᱚᱣᱟ ᱠᱚᱨᱮ ᱫᱚ᱾ ᱟᱫᱚ ᱚᱱᱟ ᱠᱚᱦᱚᱸ ᱩᱫᱩᱜ ᱧᱚᱜ ᱯᱮᱭᱟᱹᱧ᱾ ᱟᱫᱚ ᱴᱷᱤᱠ ᱜᱮᱭᱟ, ᱥᱮᱱᱚᱜ ᱵᱚᱱ, ᱡᱟᱦᱟᱸ ᱞᱮᱠᱟ ᱨᱮ ᱥᱚᱵᱽᱡᱤ ᱠᱚᱵᱚᱱ ᱦᱟᱛᱟᱣ ᱩᱛᱟᱹᱨᱟ, ᱟᱫᱚ ᱚᱱᱟ ᱞᱮᱠᱟ ᱵᱚᱱ ᱧᱮᱞ ᱩᱛᱟᱹᱨᱟ᱾ ᱟᱫᱚ ᱫᱮᱞᱟ ᱵᱚᱱ ᱥᱮᱱ ᱞᱮᱱ ᱜᱮ ᱚᱱᱟ ᱞᱮᱠᱟ᱾ ᱟᱨ ᱟᱹᱞᱩ ᱱᱟᱦᱟᱜ ᱦᱟᱛᱟᱣ ᱦᱩᱭᱩᱜᱼᱟ, ᱟᱨ ᱯᱮᱸᱭᱟᱡᱽ ᱵᱮᱥᱤ ᱠᱤᱪᱷᱩ ᱫᱚ ᱵᱟᱹᱧ ᱦᱟᱛᱟᱣᱟ᱾ ᱟᱫᱚ ᱚᱱᱟ ᱠᱚᱜᱮ ᱦᱟᱛᱟᱣ ᱩᱛᱟᱹᱨ ᱦᱩᱭᱩᱜᱼᱟ᱾ ᱟᱨ ᱫᱮᱞᱟ ᱵᱚᱱ ᱥᱮᱱ ᱞᱮᱱ ᱜᱮ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱯᱩᱨᱟᱹ ᱱᱚᱣᱟ ᱱᱟᱠᱷᱟ ᱨᱮᱫᱚ ᱟᱹᱞᱩ ᱠᱚ ᱨᱮᱱᱟᱜ ᱠᱚ ᱫᱚᱠᱟᱱ ᱵᱟᱲᱟᱣ ᱠᱟᱫᱟ, ᱥᱮ ᱟᱭᱢᱟ ᱠᱤᱪᱷᱩ ᱥᱚᱵᱽᱡᱤ, ᱟᱭᱢᱟ ᱠᱤᱪᱷᱩ ᱢᱚᱥᱞᱟ ᱡᱤᱱᱤᱥ ᱠᱚᱯᱮ ᱦᱟᱛᱟᱣ ᱫᱟᱲᱮᱭᱟᱜᱼᱟ᱾ ᱟᱨ ᱱᱚᱸᱰᱮ ᱯᱷᱤᱨ ᱟᱫᱷᱮ ᱠᱚ ᱫᱚᱠᱟᱱ ᱠᱟᱫᱟ, ᱯᱷᱤᱨ ᱨᱟᱹᱥᱩᱱ ᱦᱮᱱᱟᱜᱼᱟ, ᱯᱷᱤᱨ ᱢᱟᱹᱨᱤᱪ ᱠᱚ ᱦᱮᱱᱟᱜᱼᱟ᱾ ᱟᱫᱚ ᱱᱤᱭᱟᱹ ᱠᱚ ᱫᱚᱠᱟᱱ ᱠᱟᱫᱟ ᱱᱚᱝᱠᱟ ᱞᱮᱠᱟ ᱫᱚ᱾ ᱟᱫᱚ ᱱᱤᱭᱟᱹ ᱠᱚᱵᱚᱱ ᱧᱮᱞ ᱠᱮᱫᱟ, ᱟᱨ ᱯᱷᱤᱨ ᱢᱤᱫ ᱯᱟᱨᱴ ᱠᱚᱧ ᱩᱫᱩᱜ ᱟᱯᱮᱭᱟ ᱦᱟᱹᱴᱤᱭᱟᱹ ᱨᱮᱱᱟᱜ᱾ ᱟᱫᱚ ᱴᱷᱤᱠ ᱜᱮᱭᱟ, ᱱᱤᱛᱚᱜ ᱵᱚᱱ ᱦᱟᱛᱟᱣ ᱩᱛᱟᱹᱨ ᱞᱮᱜᱮ, ᱟᱨ ᱵᱮᱥᱤ ᱠᱤᱪᱷᱩ ᱱᱚᱸᱰᱮ ᱱᱟᱦᱟᱜ ᱵᱟᱵᱚᱱ ᱫᱮᱨᱤᱜᱼᱟ, ᱟᱨᱦᱚᱸ ᱥᱚᱢᱚᱭ ᱠᱚᱫᱚ ᱦᱩᱭᱩᱜ ᱠᱟᱱᱟ, ᱟᱨ ᱠᱤᱪᱷᱩ ᱡᱤᱞᱤᱧ ᱢᱟᱪᱷᱟ ᱜᱮ ᱦᱮᱡ ᱦᱩᱭ ᱠᱟᱱᱟ ᱱᱚᱣᱟ ᱦᱟᱹᱴᱤᱭᱟᱹ ᱫᱚ᱾ ᱟᱫᱚ ᱱᱤᱭᱟᱹ ᱠᱚᱜᱮ ᱩᱫᱩᱜ ᱟᱯᱮᱭᱟ᱾ ᱟᱫᱚ ᱴᱷᱤᱠ ᱜᱮᱭᱟ, ᱦᱟᱛᱟᱣ ᱞᱮᱜᱮ ᱵᱚᱱ᱾ ᱟᱨ ᱢᱮᱱ ᱵᱟᱛ ᱫᱚ ᱠᱟᱱᱟ, ᱱᱚᱰᱮ ᱦᱮᱡ ᱨᱮᱱᱟᱜ ᱢᱮᱱ ᱨᱤᱡᱚᱱ ᱠᱟᱱᱟ ᱡᱟᱦᱟᱱ ᱡᱤᱱᱤᱥ ᱜᱮ ᱢᱟᱱᱮ ᱥᱚᱥᱛᱟ ᱢᱟᱪᱷᱟ ᱛᱮ ᱧᱟᱢᱚᱜ ᱠᱟᱱᱟ᱾ ᱟᱫᱚ ᱱᱚᱜᱼᱚ ᱱᱚᱝᱠᱟ ᱦᱟᱹᱴᱤᱭᱟᱹ ᱦᱤᱡᱩᱜ ᱨᱮᱱᱟᱜ ᱯᱷᱟᱭᱫᱟ ᱫᱚ ᱱᱤᱭᱟᱹ ᱜᱮ ᱛᱟᱦᱮᱱ ᱠᱟᱱᱟ, ᱢᱟᱱᱮ ᱠᱚᱢ ᱧᱚᱜ ᱫᱟᱢ ᱛᱮ ᱢᱟᱱᱮ ᱠᱷᱩᱵ ᱟᱭᱢᱟ ᱠᱤᱪᱷᱩ ᱡᱤᱱᱤᱥ ᱠᱚ ᱧᱟᱢᱚᱜ ᱠᱟᱱᱟ᱾ ᱟᱨ ᱴᱷᱤᱠ ᱜᱮᱭᱟ᱾ 220 টাকা রসুন নিবে গো, মাথা উঠছে। না, 30 টাকা পিছু লো। ᱟᱨ ᱱᱚᱛᱮ ᱯᱮ ᱧᱮᱞ ᱫᱟᱲᱮᱭᱟᱜᱼᱟ, ᱱᱚᱣᱟ ᱠᱚᱨᱮ ᱦᱚᱸ ᱯᱩᱨᱟᱹ ᱥᱚᱭᱫᱟ ᱡᱤᱱᱤᱥ ᱠᱚ ᱢᱮᱱᱟᱜᱼᱟ᱾ ᱟᱨ ᱴᱷᱤᱠ ᱜᱮᱭᱟ, ᱟᱨ ᱱᱚᱛᱮ ᱨᱮ ᱯᱷᱤᱨ ᱟᱨᱦᱚᱸ ᱠᱚ ᱫᱚᱠᱟᱱ ᱠᱟᱫᱟ, ᱟᱨ ᱠᱤᱪᱷᱩ ᱱᱚᱝᱠᱟ ᱞᱮᱠᱟ ᱦᱮᱱᱟᱜᱼᱟ ᱮᱨᱤᱭᱟ ᱫᱚ᱾ ᱟᱨ ᱧᱮᱞ ᱞᱟᱹᱜᱤᱫ ᱵᱚᱱ, ᱟᱨ ᱱᱤᱛᱚᱜ ᱵᱟᱡᱟᱨ ᱠᱚᱨᱮ ᱦᱚᱸ ᱟᱹᱰᱤ ᱟᱭᱢᱟ ᱨᱚᱠᱚᱢ ᱟᱞᱟᱜᱽ ᱟᱞᱟᱜᱽ ᱥᱟᱢᱟᱱ ᱠᱚ ᱨᱟᱠᱟᱵ ᱵᱟᱲᱟ ᱠᱟᱫᱟ, ᱟᱨ ᱯᱷᱤᱨ ᱱᱟᱣᱟ ᱟᱹᱞᱩ ᱠᱚᱦᱚᱸ ᱱᱤᱛᱚᱜ ᱦᱮᱡ ᱦᱚᱴᱚ ᱠᱟᱱᱟ ᱵᱟᱡᱟᱨ ᱨᱮ, ᱟᱨ ᱚᱱᱟ ᱠᱚᱦᱚᱸ ᱵᱚᱱ ᱧᱮᱞᱟ᱾ ᱟᱨ ᱴᱷᱤᱠ ᱜᱮᱭᱟ, ᱟᱨ ᱱᱚᱜᱼᱚ ᱱᱚᱝᱠᱟ ᱮᱨᱤᱭᱟ ᱠᱟᱱᱟ ᱱᱚᱣᱟ ᱱᱚᱝᱠᱟ ᱫᱚ᱾ ᱮᱠᱪᱩᱭᱮᱞᱤ ᱱᱚᱣᱟ ᱫᱚ ᱥᱚᱵᱽᱡᱤ ᱵᱟᱠᱷᱨᱟ ᱛᱮ ᱢᱮᱱ ᱠᱟᱱᱟ, ᱦᱟᱱᱛᱮ ᱠᱷᱚᱱ ᱦᱚᱸ ᱯᱩᱨᱟᱹ ᱥᱚᱵᱽᱡᱤ ᱠᱚ ᱫᱚᱠᱟᱱ ᱠᱟᱫᱟ, ᱯᱷᱤᱨ ᱱᱚᱣᱟ ᱱᱟᱠᱷᱟ ᱨᱮ ᱯᱩᱨᱟᱹ ᱥᱚᱵᱽᱡᱤ ᱮᱨᱤᱭᱟ ᱠᱟᱱᱟ᱾ ᱟᱨ ᱦᱟᱱᱛᱮ ᱨᱮᱵᱚᱱ ᱥᱮᱱ ᱞᱮᱱᱟ, ᱟᱨ ᱚᱱᱟ ᱱᱟᱠᱷᱟ ᱨᱮᱦᱚᱸ ᱠᱚ ᱫᱚᱠᱟᱱ ᱠᱟᱫ ᱛᱟᱦᱮᱱᱟ, ᱟᱫᱚ ᱩᱱᱟᱹᱜ ᱢᱚᱡᱽ ᱫᱚ ᱱᱟᱦᱟᱜ ᱚᱱᱛᱮ ᱫᱚ ᱵᱟᱝ ᱛᱟᱦᱮᱸ ᱠᱟᱱᱟ ᱯᱩᱨᱟᱹ ᱫᱚ᱾ ᱟᱫᱚ ᱱᱚᱜᱼᱚ ᱱᱚᱝᱠᱟ ᱮᱨᱤᱭᱟ ᱠᱟᱱᱟ, ᱟᱨ ᱱᱤᱭᱟᱹ ᱠᱚ ᱧᱮᱞ ᱛᱮ ᱦᱩᱭᱩᱜᱼᱟ᱾ ᱟᱨᱦᱚᱸ ᱡᱩᱫᱤ ᱡᱤᱞ ᱠᱚᱢ ᱦᱟᱛᱟᱣ ᱠᱷᱟᱱ, ᱚᱱᱟ ᱠᱚᱫᱚ ᱟᱨᱦᱚᱸ ᱡᱟᱦᱟᱸ ᱨᱳᱰ ᱥᱟᱭᱤᱰ ᱮᱨᱤᱭᱟ ᱠᱟᱱᱟ, ᱚᱱᱟ ᱱᱟᱠᱷᱟ ᱨᱮ ᱡᱤᱞ ᱠᱚᱫᱚ ᱧᱟᱢᱚᱜᱼᱟ᱾ ᱟᱨ ᱯᱷᱤᱨ ᱦᱟᱹᱠᱩ ᱠᱚᱦᱚᱸ ᱚᱱᱟ ᱱᱟᱠᱷᱟ ᱨᱮᱠᱚ ᱟᱹᱠᱷᱨᱤᱧᱮᱫ ᱠᱚᱣᱟ᱾ ᱟᱫᱚ ᱱᱤᱭᱟᱹ ᱠᱚᱜᱮ ᱧᱮᱞ ᱩᱛᱟᱹᱨ ᱦᱩᱭᱱᱟ᱾ ᱟᱨ ᱢᱤᱫ ᱱᱟᱠᱷᱟ ᱟᱯᱮ ᱢᱚᱡᱽ ᱛᱮ ᱵᱟᱹᱧ ᱩᱫᱩᱜ ᱠᱟᱜ ᱯᱮ, ᱡᱟᱦᱟᱸ ᱯᱟᱹᱧᱪᱤ ᱥᱟᱹᱲᱤ ᱠᱚ ᱦᱮᱱᱟᱜᱼᱟ, ᱟᱫᱚ ᱚᱱᱟ ᱱᱟᱠᱷᱟ ᱵᱚᱱ ᱥᱮᱱᱚᱜᱼᱟ᱾ ᱮᱱᱟᱝ ᱠᱷᱚᱱ ᱱᱚᱣᱟ ᱨᱚᱲ ᱫᱚ ᱦᱟᱸᱜ ᱨᱤᱯᱤᱴᱚᱜ ᱠᱟᱱ ᱛᱤᱧᱟᱹ᱾ ᱟᱫᱚ ᱴᱷᱤᱠ ᱜᱮᱭᱟ, ᱚᱸᱰᱮ ᱵᱚᱱ ᱥᱮᱱ ᱞᱮᱱ ᱜᱮ᱾ ᱟᱫᱚ ᱦᱮᱸ, ᱢᱟ ᱛᱚᱵᱮ, ᱫᱮᱞᱟ ᱵᱚᱱ ᱥᱮᱱ ᱞᱮᱱ ᱜᱮ ᱚᱱᱟ ᱱᱟᱠᱷᱟ ᱜᱮ᱾ ᱱᱚᱰᱮ ᱯᱟᱹᱧᱪᱤ ᱥᱟᱹᱲᱤ ᱠᱚ ᱦᱮᱱᱟᱜᱼᱟ ᱱᱚᱣᱟ ᱱᱟᱠᱷᱟ ᱫᱚ, ᱟᱨ ᱯᱷᱤᱨ ᱱᱚᱰᱮ ᱦᱚᱸᱠᱚ ᱫᱚᱦᱚ ᱠᱟᱫᱟ, ᱟᱨ ᱠᱤᱪᱷᱩ ᱱᱤᱝᱠᱟ ᱞᱮᱠᱟ ᱮᱨᱤᱭᱟ ᱦᱮᱱᱟᱜᱼᱟ᱾ ᱟᱫᱚ ᱱᱤᱭᱟᱹ ᱠᱚᱜᱮ ᱧᱮᱞ ᱩᱛᱟᱹᱨ ᱦᱩᱭᱱᱟ, ᱟᱨ ᱚᱸᱰᱮ ᱥᱩᱨ ᱧᱚᱜ ᱠᱷᱚᱱ ᱤᱧ ᱩᱫᱩᱜ ᱧᱚᱜ ᱟᱯᱮ ᱠᱟᱱᱟ, ᱚᱸᱰᱮ ᱟᱹᱰᱤ ᱜᱟᱱ ᱠᱚ ᱜᱟᱫᱟᱣ ᱠᱟᱫᱟ, ᱯᱷᱤᱨ ᱱᱚᱣᱟ ᱠᱚᱨᱮ ᱦᱚᱸᱠᱚ ᱴᱟᱸᱜᱟᱣ ᱵᱟᱲᱟᱣ ᱠᱟᱫᱟ᱾ ᱟᱨ ᱮᱠᱪᱩᱭᱮᱞᱤ ᱱᱚᱰᱮ ᱯᱮ ᱦᱤᱡᱩᱜ ᱠᱷᱟᱱ ᱟᱹᱰᱤ ᱥᱚᱥᱛᱟ ᱛᱮ ᱯᱟᱹᱧᱪᱤ ᱠᱚᱯᱮ ᱧᱟᱢᱟ᱾ ᱞᱟᱦᱟ ᱦᱟᱯᱛᱟ ᱦᱮᱡ ᱦᱩᱭ ᱞᱮᱱᱟ ᱚᱸᱰᱮ ᱯᱟᱹᱧᱪᱤ ᱠᱚ ᱦᱟᱛᱟᱣ ᱵᱟᱠᱷᱨᱟ ᱛᱮ᱾ ᱟᱫᱚ ᱟᱹᱞᱤᱧ ᱵᱟᱨ ᱥᱮᱴ ᱦᱟᱛᱟᱣ ᱦᱩᱭᱱᱟ, ᱟᱨ ᱚᱱᱟ ᱫᱚ ᱢᱟᱱᱮ 200 ᱴᱟᱠᱟ ᱛᱮ ᱯᱟᱲᱟᱣ ᱟᱹᱞᱤᱧᱟ᱾ ᱟᱨ ᱮᱠᱪᱩᱭᱮᱞᱤ ᱫᱟᱢ ᱫᱚ ᱦᱟᱸᱜ ᱵᱮᱥᱤ ᱠᱚ ᱫᱟᱢ ᱠᱮᱭᱟ, ᱟᱫᱚ ᱚᱱᱟ ᱦᱤᱥᱟᱹᱵ ᱛᱮ ᱟᱯᱮ ᱠᱚ ᱠᱚᱢ ᱦᱚᱪᱚ ᱫᱟᱲᱮ ᱠᱚᱣᱟ ᱚᱸᱰᱮ᱾ ᱟᱫᱚ ᱱᱤᱭᱟᱹ ᱠᱚᱜᱮ ᱧᱮᱞ ᱩᱛᱟᱹᱨ ᱦᱩᱭᱱᱟ, ᱟᱨ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱴᱷᱤᱠ ᱜᱮᱭᱟ, ᱟᱨ ᱱᱤᱭᱟᱹ ᱠᱚᱜᱮ ᱠᱤᱪᱷᱩ ᱩᱫᱩᱜ ᱧᱚᱜ ᱟᱯᱮᱭᱟ, ᱟᱨ ᱱᱚᱰᱮ ᱞᱟᱥᱴ ᱨᱮ ᱱᱤᱛᱚᱜ ᱥᱚᱭᱫᱟ ᱦᱩᱭᱩᱜᱼᱟ, ᱯᱷᱤᱨ ᱚᱸᱰᱮ ᱠᱷᱚᱱ ᱚᱲᱟᱜ ᱛᱮ ᱥᱮᱱᱚᱜ ᱦᱩᱭᱩᱜᱼᱟ᱾ ᱟᱨ ᱫᱮᱞᱟ ᱵᱚᱱ ᱥᱚᱭᱫᱟ ᱩᱛᱟᱹᱨ ᱞᱮᱱ ᱜᱮ, ᱟᱨ ᱪᱮᱫ ᱠᱚ ᱦᱟᱸᱜ ᱤᱧ ᱦᱟᱛᱟᱣ ᱠᱟᱱᱟ ᱠᱚ ᱦᱟᱸᱜ ᱯᱮ ᱵᱷᱤᱰᱤᱭᱳ ᱨᱮ ᱧᱮᱞ ᱛᱟᱵᱚᱱ ᱯᱮ᱾ कैसे हैं? हाँ, बोलिए, ठीक है। जैसे आपको बोले थे। स्क्वायर वाला तो। हाँ? स्क्वायर वाला बेल्ट। कैसा, देख बेल्ट रहे हैं? वाला? नहीं, नहीं, इस तरह वाला। ᱯᱷᱟᱭᱱᱟᱞ ᱛᱚᱵᱮ ᱱᱤᱛᱚᱜ ᱤᱧ ᱪᱟᱞᱟᱜᱼᱟ ᱡᱟᱦᱟᱸ ᱴᱷᱮᱡ ᱜᱷᱟᱹᱲᱤ ᱨᱮᱱᱟᱜ ᱫᱚᱠᱟᱱ ᱢᱮᱱᱟᱜᱼᱟ, ᱮᱠᱪᱩᱭᱮᱞᱤ ᱟᱫᱚ ᱚᱸᱰᱮ ᱱᱤᱛᱚᱜ ᱦᱮᱡ ᱩᱛᱟᱹᱨ ᱦᱩᱭᱱᱟ᱾ ᱟᱨ ᱠᱤᱪᱷᱩ ᱜᱷᱟᱹᱲᱤ ᱠᱚ ᱠᱩᱥᱤ ᱩᱛᱟᱹᱨ ᱦᱩᱭ ᱠᱟᱱᱟ ᱢᱤᱫᱴᱮᱡ, ᱟᱫᱚ ᱚᱱᱟ ᱠᱚᱦᱚᱸ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱴᱷᱤᱠ ᱜᱮᱭᱟ, ᱚᱱᱟ ᱵᱚᱱ ᱧᱮᱞᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱟᱨ ᱠᱤᱪᱷᱩ ᱱᱚᱸᱰᱮ ᱫᱚ ᱟᱭᱢᱟ ᱠᱟᱞᱮᱠᱥᱚᱱ ᱦᱮᱱᱟᱜᱼᱟ ᱜᱷᱟᱹᱲᱤ ᱨᱮᱱᱟᱜ, ᱟᱨ ᱯᱷᱤᱨ ᱱᱚᱝᱠᱟ ᱞᱮᱠᱟ ᱦᱮᱱᱟᱜᱼᱟ᱾ ᱟᱫᱚ ᱱᱚᱸᱰᱮ ᱠᱷᱚᱱ ᱢᱤᱫᱴᱮᱡ ᱜᱷᱟᱹᱲᱤ ᱪᱚᱭᱮᱥ ᱩᱛᱟᱹᱨ ᱦᱩᱭ ᱠᱟᱱᱟ, ᱟᱫᱚ ᱚᱱᱟ ᱱᱟᱛᱮ ᱨᱮ ᱯᱷᱤᱴᱤᱝ ᱫᱟ᱾ ᱟᱫᱚ ᱱᱚᱜᱼᱚ ᱱᱚᱝᱠᱟ ᱜᱷᱟᱹᱲᱤ ᱫᱚᱠᱟᱱ ᱫᱚ ᱦᱮᱱᱟᱜᱼᱟ ᱠᱤᱪᱷᱩ, ᱟᱨ ᱦᱤᱡᱩᱜ ᱛᱟᱵᱚᱱ ᱯᱮ, ᱱᱚᱸᱰᱮ ᱠᱷᱚᱱ ᱯᱮ ᱦᱟᱛᱟᱣ ᱫᱟᱲᱮᱭᱟᱜᱼᱟ᱾ ᱟᱹᱰᱤ ᱢᱚᱡᱽ ᱢᱚᱡᱽ ᱜᱷᱟᱹᱲᱤ ᱦᱮᱱᱟᱜᱼᱟ ᱟᱨ ᱠᱚᱢ ᱯᱨᱟᱭᱤᱥ ᱛᱮᱦᱚᱸ ᱯᱮ ᱧᱟᱢᱟ᱾ ᱟᱨ ᱱᱚᱣᱟ ᱱᱟᱠᱷᱟ ᱨᱮ ᱱᱩᱭᱴᱟᱜ ᱫᱚᱠᱟᱱᱫᱟᱨ ᱦᱮᱱᱟᱭᱟ, ᱟᱨ ᱱᱩᱭ ᱵᱚᱱ ᱠᱩᱞᱤ ᱧᱚᱜ ᱞᱟᱭ ᱜᱮ᱾ कैसे है तब, आप बताइए कुछ। हाँ? कैसे हैं? ठीक है। और तब आपका यहाँ दुकान कब कब लगता है, ये बता दीजिए कुछ। ये दुकान लग रहा है कम से कम 40 साल से। 40 साल पहले से। और मतलब बृहस्पतिवार को भी रहता है और संडे को भी ना? बृहस्पति, रविवार। और रविवार। ᱟᱨ ᱱᱚᱜᱼᱚ ᱱᱚᱝᱠᱟ ᱦᱟᱹᱴᱤᱭᱟᱹ ᱫᱚ ᱦᱟᱸᱜ ᱵᱟᱨ ᱫᱤᱱ ᱞᱟᱜᱟᱜ ᱛᱮ, ᱟᱨ ᱵᱨᱤᱦᱚᱥᱯᱚᱛᱤᱵᱟᱨ ᱟᱨ, ᱟᱪᱪᱷᱟ, ᱴᱷᱤᱠ ᱜᱮᱭᱟ᱾ ᱟᱨ ᱵᱨᱤᱦᱚᱥᱯᱚᱛᱤᱵᱟᱨ ᱞᱟᱜᱟᱜ ᱛᱮ ᱟᱨ ᱨᱚᱵᱤᱵᱟᱨ᱾ ᱨᱚᱵᱤᱵᱟᱨ᱾ ᱟᱫᱚ ᱱᱤᱭᱟᱹ ᱠᱚ ᱫᱤᱱ ᱨᱮᱜᱮ ᱦᱟᱸᱜ ᱦᱟᱹᱴᱤᱭᱟᱹ ᱫᱚ ᱞᱟᱜᱟᱜ ᱛᱮ᱾ ᱟᱨ ᱠᱤᱪᱷᱩ ᱜᱷᱟᱹᱲᱤ ᱦᱚᱸ ᱟᱯᱮᱧ ᱩᱫᱩᱜ ᱧᱚᱜ ᱯᱮᱭᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱟᱨ ᱠᱤᱪᱷᱩ ᱱᱚᱜᱼᱚ ᱱᱤᱭᱟᱹᱴᱟᱜ ᱜᱷᱟᱹᱲᱤ ᱪᱚᱭᱮᱥ ᱩᱛᱟᱹᱨ ᱦᱩᱭᱱᱟ, ᱟᱨ ᱠᱚᱢ ᱫᱟᱢ ᱦᱤᱥᱟᱹᱵ ᱛᱮ ᱢᱟᱱᱮ ᱴᱷᱤᱠ ᱜᱮᱭᱟ᱾ ᱟᱫᱚ ᱱᱚᱜᱼᱚ ᱱᱚᱝᱠᱟ ᱮᱨᱤᱭᱟ ᱠᱟᱱᱟ ᱱᱚᱣᱟ ᱜᱷᱟᱹᱲᱤ ᱠᱚ ᱨᱮᱱᱟᱜ ᱫᱚ, ᱟᱨ ᱚᱸᱰᱮ ᱟᱭᱢᱟ ᱥᱟᱢᱟᱱ ᱠᱚᱯᱮ ᱧᱮᱞ ᱫᱟᱲᱮᱭᱟᱜ ᱠᱟᱱᱟ᱾ ᱟᱨ ᱠᱟᱹᱴᱤᱡ ᱜᱷᱟᱹᱲᱤ ᱢᱚᱛᱚ ᱫᱚ ᱵᱟᱝ, ᱥᱮ ᱞᱟᱹᱴᱩ ᱜᱷᱟᱹᱲᱤ ᱯᱮ ᱧᱮᱞᱮᱫ ᱠᱟᱱ ᱜᱮᱭᱟ᱾ ᱯᱷᱤᱨ ᱟᱨᱦᱚᱸ ᱱᱚᱛᱮ ᱪᱚᱥᱢᱟ ᱠᱚᱯᱮ ᱧᱟᱢᱟ ᱟᱭᱢᱟ ᱨᱚᱠᱚᱢᱟᱜ, ᱯᱷᱤᱨ ᱵᱮᱜᱽ ᱠᱚᱦᱚᱸ ᱱᱟᱦᱟᱜ ᱛᱟᱦᱮᱱ ᱠᱟᱱᱟ᱾ ᱟᱫᱚ ᱱᱤᱭᱟᱹ ᱠᱚᱜᱮ ᱟᱨ ᱠᱤᱪᱷᱩ ᱩᱫᱩᱜ ᱧᱚᱜ ᱟᱯᱮᱭᱟ᱾ ᱟᱨᱦᱚᱸ ᱱᱚᱛᱮ ᱯᱮ ᱧᱮᱞ ᱫᱟᱲᱮᱭᱟᱜ ᱠᱟᱱᱟ, ᱵᱮᱞᱴ ᱠᱚ ᱦᱮᱱᱟᱜᱼᱟ᱾ ᱟᱫᱚ ᱱᱚᱜᱼᱚ ᱱᱚᱝᱠᱟ ᱫᱚᱠᱟᱱ ᱠᱚ ᱛᱟᱦᱮᱸ ᱠᱟᱱᱟ᱾ ᱟᱫᱚ ᱱᱚᱸᱰᱮ ᱠᱷᱚᱱ ᱱᱚᱣᱟ ᱦᱟᱛᱟᱣ ᱩᱛᱟᱹᱨ ᱦᱩᱭᱩᱜ ᱠᱟᱱᱟ᱾ ᱟᱫᱚ ᱴᱷᱤᱠ ᱜᱮᱭᱟ, ᱟᱨ ᱱᱤᱭᱟᱹ ᱠᱚ ᱠᱤᱪᱷᱩ ᱩᱫᱩᱜ ᱧᱚᱜ ᱟᱯᱮᱭᱟ᱾ ᱟᱫᱚ ᱱᱤᱛᱚᱜ ᱵᱚᱱ ᱨᱩᱣᱟᱹᱲᱚᱜᱼᱟ, ᱟᱨ ᱵᱮᱥᱤ ᱱᱚᱛᱮ ᱨᱮ ᱢᱟᱱᱮ ᱥᱟᱸᱜᱮ ᱞᱮᱠᱷᱟᱡ ᱫᱚ ᱵᱟᱝ ᱦᱩᱭᱩᱜ ᱠᱟᱱᱟ᱾ ᱟᱫᱚ ᱚᱱᱮ ᱚᱱᱠᱟ, ᱟᱨ ᱱᱤᱛᱚᱜ ᱵᱚᱱ ᱥᱮᱱ ᱩᱛᱟᱹᱨᱚᱜᱼᱟ᱾ ᱟᱫᱚ ᱴᱷᱤᱠ ᱜᱮᱭᱟ, ᱟᱨ ᱫᱮᱞᱟ ᱵᱚᱱ ᱥᱮᱱ ᱞᱮᱱ ᱜᱮ᱾ ᱟᱫᱚ ᱠᱤᱪᱷᱩ ᱦᱟᱹᱴᱤᱭᱟᱹ ᱨᱮᱱᱟᱜ ᱵᱞᱚᱜ ᱫᱚ ᱠᱤᱪᱷᱩ ᱱᱚᱝᱠᱟ ᱞᱮᱠᱟ ᱛᱟᱦᱮᱸ ᱠᱟᱱᱟ᱾ ᱟᱫᱚ কেমন আছে তাহলে? ভালো আছি। ঘর বাড়ি তাহলে তোমার কোথায় হচ্ছে? এই না। তো এইখানে মানে তুমি যখন দোকান করেছো, তো এটা কতদিন থেকে করছো? আমি তো এই 15 বছর, বাবা 40 বছর থেকে করছি। ও, তো এইখানে আর কি কি তুমি কালেকশন এনেছো? এই ব্যাগ আছে, চশমা, হাত ঘড়ি, বেল্টু, টুপি। হ্যাঁ, আর তোমাকে তো বহুত দিন থেকে আসি এখানে, তো বহুত দিন থেকে তোমাকে তো এখানে দেখতে পাই না, তো কোথায় ছিলে অতদিন তাহলে তুমি? লেকিন লকডাউনের পরে বন্ধ হয়ে গেছিল। ᱚ, ᱛᱚ ᱱᱩᱭ ᱫᱚ ᱟᱹᱰᱤ ᱫᱤᱱ ᱵᱟᱭ ᱧᱮᱞᱚᱜ ᱠᱟᱱ ᱛᱟᱦᱮᱸ ᱠᱟᱱᱟ, ᱟᱫᱚ ᱟᱹᱰᱤ ᱫᱤᱱ ᱵᱟᱫ ᱱᱤᱛᱚᱜ ᱟᱨᱦᱚᱸ ᱠᱚᱱᱴᱤᱱᱤᱭᱩ ᱨᱩᱣᱟᱹᱲ ᱠᱟᱫᱟ ᱫᱚᱠᱟᱱ᱾ ঠিক আছে, কেমন লাগছে তোমার ভিডিওতে বলা? ভালো লাগছে না? আচ্ছা, ঠিক আছে। আর কিছু বলতে চাইবে অডিয়েন্সকে? ঠিক আছে না? ᱚ, ᱴᱷᱤᱠ ᱟᱪᱷᱮ ᱛᱟᱦᱞᱮ᱾ ᱟᱨ ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ, ᱠᱤᱪᱷᱩ ᱟᱭᱢᱟ ᱨᱚᱠᱚᱢ ᱠᱤᱪᱨᱤᱡ ᱠᱚᱠᱚ ᱟᱹᱜᱩ ᱠᱟᱫᱟ, ᱟᱨ ᱢᱤᱫ ᱥᱳᱭᱮᱴᱟᱨ ᱠᱚ ᱦᱮᱱᱟᱜᱼᱟ, ᱯᱷᱤᱨ ᱱᱚᱣᱟ ᱱᱟᱠᱷᱟ ᱨᱮ ᱟᱭᱢᱟ ᱟᱝᱜᱽᱨᱚᱵ ᱠᱚᱠᱚ ᱴᱟᱸᱜᱟᱣ ᱠᱟᱫᱟ᱾ ᱟᱫᱚ ᱮᱠᱪᱩᱭᱮᱞᱤ ᱱᱚᱸᱰᱮᱱᱟᱜ ᱡᱟᱦᱟᱸ ᱯᱨᱟᱭᱤᱥ ᱠᱟᱱᱟ, ᱱᱚᱣᱟ ᱠᱚᱫᱚ 150 ᱴᱟᱠᱟ ᱠᱟᱛᱮ ᱠᱟᱱᱟ᱾ ᱡᱟᱦᱟᱸᱴᱟᱜ ᱜᱮ ᱠᱤᱪᱨᱤᱡ ᱜᱮᱢ ᱦᱟᱛᱟᱣᱟ, ᱢᱟᱱᱮ 150 ᱴᱟᱠᱟ ᱛᱮᱢ ᱧᱟᱢᱟ᱾ ᱟᱫᱚ ᱱᱚᱜᱼᱚ ᱱᱚᱝᱠᱟ ᱮᱨᱤᱭᱟ ᱠᱟᱱᱟ ᱱᱚᱣᱟ ᱱᱟᱠᱷᱟ ᱫᱚ᱾ ᱟᱨ ᱯᱷᱤᱨ ᱦᱟᱱᱟ ᱱᱟᱠᱷᱟ ᱠᱷᱚᱱ ᱮᱦᱚᱵᱚᱜ ᱠᱟᱱᱟ ᱦᱟᱹᱴᱤᱭᱟᱹ ᱫᱚ᱾ ᱟᱨ ᱱᱚᱜᱼᱚ ᱱᱚᱝᱠᱟ ᱠᱤᱪᱨᱤᱡ ᱠᱚᱫᱚ ᱠᱚ ᱫᱚᱠᱟᱱ ᱵᱟᱲᱟᱣ ᱠᱟᱫᱟ᱾ ᱯᱷᱤᱨ ᱟᱨᱦᱚᱸ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱚᱸᱰᱮ ᱜᱤᱫᱽᱨᱟᱹᱣᱟᱜ ᱠᱤᱪᱨᱤᱡ ᱠᱚ ᱦᱮᱱᱟᱜᱼᱟ᱾ ᱟᱫᱚ ᱱᱚᱜᱼᱚ ᱱᱚᱝᱠᱟ ᱡᱟᱦᱟᱸ ᱛᱤᱱᱟᱹᱜ ᱡᱟᱦᱟᱸᱴᱟᱜ ᱡᱤᱱᱤᱥ ᱜᱮᱯᱮ ᱦᱟᱛᱟᱣᱟ, ᱢᱟᱱᱮ 150 ᱴᱟᱠᱟ ᱛᱮᱯᱮ ᱧᱟᱢᱟ᱾ ᱟᱫᱚ ᱠᱤᱪᱷᱩ ᱱᱚᱣᱟ ᱠᱚᱦᱚᱸ ᱠᱤᱪᱷᱩᱧ ᱩᱫᱩᱜ ᱧᱚᱜ ᱟᱯᱮᱭᱟ᱾ ᱟᱨ ᱯᱷᱟᱭᱱᱟᱞᱤ ᱛᱚᱵᱮ, ᱟᱨ ᱱᱤᱛᱚᱜ ᱡᱚᱢ ᱵᱟᱲᱟ ᱠᱚᱫᱚ ᱠᱩᱞᱟᱹᱣ ᱩᱛᱟᱹᱨ ᱦᱩᱭᱱᱟ᱾ ᱟᱨ ᱢᱟᱱᱮ ᱧᱤᱫᱟᱹ ᱨᱮᱱᱟᱜ ᱞᱮ ᱠᱤᱫᱩᱵ ᱩᱛᱟᱹᱨ ᱮᱱᱟ᱾ ᱟᱫᱚ ᱮᱠᱪᱩᱭᱮᱞᱤ ᱛᱮᱦᱮᱧᱟᱜ ᱵᱷᱤᱰᱤᱭᱳ ᱨᱮᱫᱚ ᱠᱤᱪᱷᱩᱧ ᱫᱮᱠᱷᱟᱣ ᱧᱚᱜ ᱟᱯᱮᱭᱟ, ᱢᱟᱱᱮ ᱟᱞᱮ ᱥᱮᱱᱟᱜ ᱦᱟᱹᱴᱤᱭᱟᱹ ᱠᱚ ᱪᱮᱫ ᱞᱮᱠᱟ ᱛᱟᱦᱮᱱ ᱛᱮ᱾ ᱟᱫᱚ ᱤᱱᱟᱹ ᱠᱚᱜᱮ ᱛᱮᱦᱮᱧᱟᱜ ᱵᱞᱚᱜ ᱨᱮᱫᱚᱧ ᱩᱫᱩᱜ ᱟᱯᱮᱭᱟ᱾ ᱟᱨ ᱵᱮᱥᱤ ᱵᱷᱤᱰᱤᱭᱳ ᱵᱟᱵᱚᱱ ᱞᱚᱢᱵᱟᱭᱟ, ᱟᱨ ᱱᱚᱰᱮ ᱜᱤᱧ ᱢᱩᱪᱟᱹᱫ ᱠᱟᱱ ᱛᱟᱵᱚᱱᱟ ᱛᱮᱦᱮᱧᱟᱜ ᱵᱷᱤᱰᱤᱭᱳ ᱫᱚ᱾ ᱟᱨ ᱴᱷᱤᱠ ᱜᱮᱭᱟ ᱛᱚᱵᱮ, ᱵᱷᱤᱰᱤᱭᱳ ᱠᱚᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱪᱮᱱᱮᱞ ᱠᱚᱨᱮ ᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ ᱡᱳᱨ ᱛᱮᱜᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾